ᱵᱤᱪᱟᱹᱨ ᱵᱤᱢᱟᱥ ᱞᱟᱹᱜᱤᱫ᱾ ᱟᱹᱞᱤᱧᱟᱜ ᱩᱭᱦᱟᱹᱨ ᱛᱮᱫᱚ ᱥᱟᱨ, ᱡᱟᱦᱟᱸ ᱛᱤᱱᱟᱹᱝ, ᱡᱟᱦᱟᱸ ᱢᱤᱫᱴᱤᱡ ᱥᱩᱯᱨᱤᱢ ᱠᱳᱨᱴ ᱨᱟᱭ ᱮᱢ ᱠᱮᱭᱟ, ᱱᱚᱣᱟ ᱨᱮᱫᱚ ᱟᱹᱰᱤ ᱴᱷᱤᱠ ᱜᱮᱭᱟ ᱟᱹᱫᱤᱵᱟᱹᱥᱤ ᱥᱚᱢᱟᱡᱽ ᱞᱟᱹᱜᱤᱫ᱾ ᱟᱨ ᱫᱚᱥᱟᱨ ᱡᱟᱦᱟᱸ ᱱᱩᱠᱩ ᱵᱟᱫ ᱵᱟᱹᱠᱤ ᱠᱚ, ᱱᱩᱠᱩ ᱯᱮᱥᱟ ᱥᱚᱝᱜᱚᱴᱷᱚᱱ ᱦᱩᱭᱩᱜ, ᱢᱟᱹᱡᱷᱤ ᱥᱚᱨᱠᱟᱨ ᱦᱩᱭᱩᱜ, ᱱᱚᱣᱟ ᱟᱹᱞᱤᱧ ᱫᱩᱠ ᱞᱤᱧ ᱵᱩᱡᱷᱟᱹᱣᱮᱫᱼᱟ ᱡᱮ ᱱᱩᱠᱩ ᱵᱟᱝ ᱵᱟᱲᱟᱭ ᱦᱚᱲ, ᱱᱤᱨᱤᱦᱚ ᱦᱚᱲ, ᱱᱩᱠᱩ ᱢᱟᱱᱮ ᱮᱴᱟᱜ ᱞᱮᱠᱟᱱ ᱠᱟᱹᱢᱤ ᱨᱮ, ᱵᱟᱹᱲᱤᱡ ᱠᱟᱹᱢᱤ ᱨᱮ ᱱᱩᱠᱩ ᱠᱚ ᱟᱹᱭᱩᱨᱮᱫ ᱠᱚᱣᱟ᱾ ᱱᱚᱣᱟ ᱢᱤᱫᱴᱤᱡ ᱟᱹᱰᱤ ᱫᱩᱠ ᱨᱮᱱᱟᱜ ᱵᱤᱥᱚᱭ᱾ ᱟᱫᱚ ᱪᱮᱫ ᱵᱚᱱ ᱪᱤᱠᱟᱹᱭᱟ, ᱩᱱᱠᱩ ᱦᱚᱲ ᱦᱚᱸ ᱤᱱᱟᱹᱜ ᱜᱮ ᱵᱩᱡᱷᱟᱹᱣ᱾ ᱟᱫᱚ ᱥᱟᱨ, ᱱᱤᱝᱠᱟᱹ ᱫᱷᱟᱨᱟ ᱜᱮ ᱟᱹᱞᱤᱧ ᱥᱮᱫ ᱠᱷᱚᱱ ᱫᱚ᱾ ᱴᱷᱤᱠ ᱜᱮᱭᱟ᱾ ᱟᱪᱪᱷᱟ, ᱱᱚᱝᱠᱟᱱ ᱠᱚᱜᱮ ᱡᱷᱟᱲᱠᱷᱚᱸᱰ ᱨᱮᱭᱟᱜ ᱨᱟᱸᱪᱤ, ᱜᱩᱢᱞᱟ, ᱠᱷᱩᱸᱴᱤ ᱟᱨ ᱠᱚᱞᱦᱟᱱ ᱠᱚᱨᱮ ᱫᱷᱤᱨᱤ ᱵᱤᱫ ᱟᱱᱫᱳᱞᱚᱱ ᱠᱚ ᱪᱟᱞᱟᱣ ᱞᱮᱫᱼᱟ᱾ ᱟᱵᱚ ᱫᱚ ᱡᱷᱟᱲᱠᱷᱚᱸᱰ ᱥᱚᱨᱠᱟᱨ ᱟᱱᱰᱟᱨ ᱨᱮ ᱪᱮ ᱵᱷᱟᱨᱚᱛ ᱟᱱᱰᱟᱨ ᱨᱮ ᱵᱟᱵᱚ ᱛᱟᱦᱮᱱᱟ᱾ ᱛᱟᱭᱚᱢ ᱫᱷᱤᱨᱤ ᱵᱤᱫ ᱠᱚ ᱮᱦᱚᱵ ᱠᱮᱜᱼᱟ ᱟᱨ ᱟᱹᱰᱤ ᱞᱮᱠᱟᱱᱟᱜ ᱩᱛᱯᱟᱛ ᱠᱮᱜᱼᱟ ᱠᱚ᱾ ᱟᱫᱚ ᱦᱟᱡᱟᱨ ᱦᱟᱡᱟᱨ ᱦᱚᱲ ᱠᱚ ᱟᱨᱮᱥᱴ ᱠᱮᱫ ᱠᱚᱣᱟ᱾ ᱱᱤᱛ ᱦᱚᱸ ᱠᱮᱥ ᱠᱚ ᱪᱟᱞᱟᱜ ᱠᱟᱱᱟ᱾ ᱟᱨ ᱚᱛ ᱦᱟᱥᱟ ᱠᱚ ᱟᱹᱠᱷᱨᱤᱧ ᱪᱟᱵᱟᱭᱮᱱᱟ᱾ ᱟᱨ ᱩᱱᱠᱩ ᱱᱮᱛᱟ ᱫᱚᱠᱚ ᱜᱟᱭᱟᱵ ᱮᱱᱟ᱾ ᱟᱫᱚ ᱱᱩᱠᱩ ᱦᱚᱸ ᱚᱱᱠᱟᱱ ᱠᱚ ᱠᱟᱱ ᱜᱮᱭᱟ ᱠᱚ᱾ ᱴᱷᱤᱠ ᱜᱮᱭᱟ, ᱢᱟ ᱟᱨ ᱡᱟᱦᱟᱸᱭ ᱠᱚ ᱨᱚᱲ ᱥᱟᱱᱟ ᱯᱮᱭᱟ᱾ ᱟᱨ ᱱᱚᱣᱟ ᱠᱚᱫᱚ ᱱᱚᱝᱠᱟᱜ ᱠᱟᱱᱟ ᱛᱚ, ᱟᱵᱚᱣᱟᱜ ᱥᱚᱢᱟᱡᱽ ᱨᱮ ᱱᱚᱣᱟ ᱠᱚ ᱵᱟᱝ ᱵᱟᱰᱟᱭ ᱛᱟᱦᱮᱸ ᱠᱟᱱᱟ ᱡᱮ ᱠᱩᱲᱤ ᱠᱚᱦᱚᱸ ᱱᱚᱝᱠᱟᱱᱟᱜ ᱚᱫᱷᱤᱠᱟᱨ ᱠᱚ ᱧᱟᱢ ᱫᱟᱲᱮᱭᱟᱜᱼᱟ᱾ ᱤᱱᱟᱹᱠᱷᱟᱱ ᱵᱟᱵᱚ ᱮᱢᱟ ᱠᱚ ᱠᱟᱱ ᱛᱟᱦᱮᱸᱫ᱾ ᱱᱤᱛ ᱥᱩᱯᱨᱤᱢ ᱠᱳᱨᱴ ᱱᱚᱣᱟᱭ ᱯᱷᱮᱥᱞᱟ ᱠᱮᱜᱼᱟ, ᱤᱱᱟᱹᱠᱷᱟᱱ ᱮᱢᱚᱜ ᱛᱮ ᱦᱩᱭᱩᱜᱼᱟ᱾ ᱠᱩᱲᱤ ᱠᱚ ᱵᱟᱵᱚ ᱮᱢᱟ ᱠᱚ ᱠᱷᱟᱱ ᱩᱱᱠᱩ ᱠᱳᱨᱴ ᱠᱚ ᱥᱮᱱᱚᱜᱼᱟ, ᱟᱨ ᱥᱩᱯᱨᱤᱢ ᱠᱳᱨᱴᱟᱜ ᱯᱷᱮᱥᱞᱟ ᱟᱫᱷᱟᱨ ᱛᱮ ᱛᱟᱭᱚᱢ ᱠᱳᱨᱴ ᱩᱱᱠᱩ ᱥᱟᱯᱳᱨᱴ ᱮ ᱮᱢᱟ ᱠᱚᱣᱟ᱾ ᱟᱨ ᱚᱠᱟᱢ ᱥᱮᱱᱚᱜᱼᱟ? ᱚᱸᱰᱮ ᱢᱟ ᱵᱟᱢ ᱢᱮᱱ ᱫᱟᱲᱮᱭᱟᱜᱼᱟ, "ᱤᱧ ᱫᱚ ᱵᱟᱹᱧ ᱮᱢᱚᱜᱼᱟ᱾" ᱡᱩᱫᱤ ᱯᱚᱨᱤᱵᱟᱨ ᱨᱮ ᱠᱩᱲᱤ ᱚᱫᱷᱤᱠᱟᱨᱮ ᱧᱟᱢᱟ, ᱮᱱᱠᱷᱟᱱ ᱮᱢᱚᱭ ᱛᱮᱜᱮ ᱦᱩᱭᱩᱜᱼᱟ᱾ ᱵᱟᱭ ᱠᱚᱠᱚᱭ ᱠᱟᱱ ᱠᱷᱟᱱ ᱴᱷᱤᱠ ᱜᱮᱭᱟ, ᱞᱮᱠᱤᱱ ᱥᱩᱯᱨᱤᱢ ᱠᱳᱨᱴᱟᱜ ᱯᱷᱮᱥᱞᱟ ᱫᱚ ᱱᱚᱣᱟ ᱟᱫᱷᱟᱨ ᱛᱮ ᱢᱮᱱᱟᱜᱼᱟ ᱪᱮ ᱠᱚᱲᱟ ᱟᱨ ᱠᱩᱲᱤ ᱵᱷᱟᱨᱚᱛ ᱨᱮᱭᱟᱜ ᱥᱚᱝᱵᱤᱫᱷᱟᱱ ᱦᱤᱥᱟᱹᱵ ᱛᱮᱫᱚ ᱠᱤᱱ ᱵᱚᱨᱟᱵᱚᱨ ᱜᱮᱭᱟ᱾ ᱟᱨ ᱠᱩᱲᱤ ᱠᱟᱱᱟᱭ ᱢᱮᱱᱛᱮ ᱠᱚᱲᱟ ᱞᱮᱠᱟ ᱵᱟᱢ ᱚᱫᱷᱤᱠᱟᱨᱮᱢ ᱮᱢᱟᱭᱟ, ᱮᱱᱠᱷᱟᱱ ᱱᱚᱣᱟ ᱫᱚ ᱞᱤᱝ ᱵᱷᱮᱫ, ᱠᱚᱲᱟ ᱟᱨ ᱠᱩᱲᱤ ᱨᱮᱭᱟᱜ ᱵᱷᱮᱫ ᱮᱢ ᱟᱹᱜᱩᱭᱮᱜᱼᱟ᱾ ᱛᱚ ᱱᱚᱣᱟ ᱠᱚ ᱟᱫᱷᱟᱨ ᱛᱮ ᱥᱩᱯᱨᱤᱢ ᱠᱳᱨᱴ ᱱᱤᱛ ᱯᱷᱮᱥᱞᱟᱭ ᱮᱢ ᱟᱠᱟᱫ᱾ ᱟᱨ ᱱᱚᱣᱟ ᱫᱚ ᱥᱚᱝᱵᱤᱫᱷᱟᱱ ᱨᱮᱭᱟᱜ ᱯᱷᱮᱥᱞᱟ ᱠᱟᱱᱟ᱾ ᱟᱨ ᱥᱚᱝᱵᱤᱫᱷᱟᱱ ᱠᱷᱚᱡ ᱫᱚ ᱯᱟᱨᱞᱤᱭᱟᱢᱮᱱᱴ ᱦᱚᱸ ᱵᱟᱭ ᱢᱟᱨᱟᱝᱟ, ᱟᱨ ᱨᱟᱥᱴᱨᱚᱯᱚᱛᱤ ᱦᱚᱸ ᱵᱟᱭ ᱢᱟᱨᱟᱝᱟ᱾ ᱱᱚᱣᱟ ᱠᱟᱛᱷᱟ ᱦᱚᱸ ᱥᱩᱯᱨᱤᱢ ᱠᱳᱨᱴ ᱮ ᱢᱮᱱᱮᱫ᱾ ᱟᱫᱚ ᱟᱢᱮᱢ ᱛᱟᱭᱚᱢ ᱟᱠᱟᱱᱟ, ᱟᱢᱮᱢ ᱵᱚᱠᱟ ᱜᱮᱭᱟ, ᱚᱱᱟ ᱫᱚ ᱟᱢᱟᱜ ᱫᱳᱥ ᱠᱟᱱᱟ᱾ ᱟᱫᱚ ᱟᱵᱚ ᱟᱹᱫᱤᱵᱟᱹᱥᱤ ᱫᱚ ᱛᱤᱱᱟᱹᱜ ᱥᱟᱞ ᱨᱮᱵᱚ ᱵᱮᱨᱮᱫᱼᱟ, ᱩᱱᱟᱹᱜ ᱜᱮᱵᱚ ᱛᱟᱭᱚᱢ ᱪᱟᱵᱟᱜᱼᱟ ᱟᱨ ᱵᱚ ᱟᱫ ᱪᱟᱵᱟᱜᱼᱟ᱾ ᱡᱮᱭᱥᱮ ᱫᱤᱠᱩ ᱠᱚ ᱚᱞᱚᱜ ᱯᱟᱲᱦᱟᱜ 200 ᱥᱟᱞ ᱠᱷᱚᱡ ᱦᱚᱸ ᱢᱟᱲᱟᱝ ᱠᱷᱚᱡ ᱠᱚ ᱪᱮᱫ ᱠᱮᱜᱼᱟ, ᱟᱨ ᱟᱵᱚ ᱫᱚ ᱱᱚᱜᱼᱚᱭ ᱮᱠ ᱡᱮᱱᱟᱨᱮᱥᱚᱱ ᱜᱮ ᱚᱞᱚᱜ ᱯᱟᱲᱦᱟᱜ ᱩᱱᱠᱩᱣᱟᱜ ᱠᱚ ᱧᱮᱞ ᱠᱟᱛᱮ ᱵᱚ ᱪᱮᱫ ᱟᱠᱟᱫ᱾ ᱟᱫᱚ ᱟᱢ ᱪᱮᱫᱚᱜ ᱨᱮ ᱛᱤᱱᱟᱹᱜ ᱮᱢ ᱛᱟᱭᱚᱢ ᱠᱚᱜᱼᱟ, ᱩᱱᱟᱹᱜ ᱜᱮᱢ ᱟᱫᱚᱜᱼᱟ, ᱩᱱᱟᱹᱜ ᱜᱮᱢ ᱢᱤᱫ ᱞᱮᱠᱟ ᱞᱟᱪᱟᱨ ᱜᱮᱢ ᱛᱟᱦᱮᱱᱟ᱾ ᱟᱨ ᱱᱚᱣᱟ ᱫᱚ ᱟᱢᱟᱜ ᱫᱳᱥ ᱠᱟᱱᱟ᱾ ᱟᱢ ᱢᱤᱫᱴᱮᱱ ᱦᱚᱲᱮᱢ ᱜᱚᱡᱮᱭᱟ, ᱟᱨᱮᱢ ᱢᱮᱱᱟ, "ᱤᱧ ᱫᱚ ᱵᱟᱹᱧ ᱵᱟᱰᱟᱭᱟ, ᱜᱚᱡ ᱞᱮᱠᱚ ᱠᱷᱟᱱ ᱯᱷᱟᱸᱥᱤ ᱞᱟᱜᱟᱜᱼᱟ ᱪᱮ ᱡᱮᱞ ᱦᱩᱭᱩᱜᱼᱟ", ᱚᱱᱟ ᱫᱚ ᱟᱢᱟᱜ ᱫᱳᱥ ᱠᱟᱱᱟ᱾ ᱵᱟᱠᱷᱟᱱ ᱮᱢ ᱢᱮᱱᱟ, ᱚᱱᱟ ᱦᱚᱸ ᱨᱚᱨᱚᱲ ᱠᱚ ᱢᱮᱱᱟᱜ ᱠᱚᱣᱟ ᱡᱮ ᱟᱵᱚ ᱫᱚ ᱡᱟᱦᱟᱸᱭ ᱜᱮᱵᱚ ᱜᱚᱡ ᱞᱮᱠᱷᱟᱱ ᱦᱚᱸ ᱠᱮᱥ ᱵᱟᱭ ᱞᱟᱜᱟᱜᱼᱟ᱾ ᱩᱱᱤ ᱜᱩᱨᱩ ᱜᱚᱢᱠᱮᱭᱤᱡ ᱜᱚᱲᱚᱢ ᱠᱚᱲᱟ ᱜᱮ ᱱᱚᱜᱼᱚᱭ ᱵᱷᱟᱥᱚᱱᱮᱜᱼᱟ ᱡᱮᱛᱮ ᱦᱚᱲ ᱛᱟᱞᱟ᱾ ᱟᱫᱚ ᱱᱚᱜᱼᱚ ᱱᱚᱝᱠᱟᱱᱟᱜ ᱢᱟᱢᱞᱟ ᱠᱚ ᱟᱵᱚᱣᱟᱜ ᱥᱚᱢᱟᱡᱽ ᱨᱮ ᱢᱮᱱᱟᱜᱼᱟ᱾ ᱟᱫᱚ ᱱᱚᱣᱟ ᱯᱷᱟᱭᱥᱞᱟ ᱫᱚ ᱟᱢᱮᱢ ᱢᱟᱱᱟᱣ ᱵᱟᱢ ᱢᱟᱱᱟᱣ, ᱯᱷᱟᱭᱥᱞᱟ ᱫᱚ ᱦᱩᱭᱮᱱᱟ᱾ ᱟᱨ ᱥᱚᱝᱵᱤᱫᱷᱟᱱ ᱨᱮᱭᱟᱜ ᱯᱷᱟᱭᱥᱞᱟ ᱠᱟᱱᱟ, ᱢᱟᱱᱟᱣ ᱛᱮᱜᱮ ᱦᱩᱭᱟᱢᱟ, ᱵᱟᱝ ᱢᱟᱱᱟᱣ ᱨᱮᱭᱟᱜ ᱯᱨᱚᱥᱱᱚ ᱜᱮ ᱵᱟᱹᱱᱩᱜᱼᱟ᱾ ᱟᱫᱚ ᱛᱤᱱᱟᱹᱜ ᱞᱟᱜᱮ ᱱᱚᱣᱟ ᱠᱚ ᱟᱵᱚ ᱵᱚ ᱵᱩᱡᱷᱟᱹᱣ ᱫᱟᱲᱮᱭᱟᱜᱼᱟ, ᱩᱱᱟᱹᱜ ᱞᱟᱜᱮ ᱥᱚᱢᱟᱡᱽ ᱞᱟᱦᱟᱜ᱾ ᱟᱨ ᱟᱵᱚ ᱱᱤᱛ ᱡᱟᱦᱟᱸ ᱠᱟᱛᱷᱟ ᱵᱚ ᱮᱦᱚᱵ ᱟᱠᱟᱫ, ᱡᱮ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱟᱹᱜᱩ ᱛᱮᱜᱮ ᱦᱩᱭᱩᱜᱼᱟ᱾ ᱱᱩᱠᱩ ᱫᱚ ᱥᱚᱝᱵᱤᱫᱷᱟᱱ ᱠᱟᱹᱱᱩᱱ ᱠᱚ ᱪᱮᱫ ᱦᱚᱸ ᱵᱟᱠᱚ ᱵᱟᱰᱟᱭᱟ, ᱡᱚᱱᱛᱚᱱᱛᱨᱚ ᱦᱚᱸ ᱵᱟᱠᱚ ᱵᱟᱰᱟᱭᱟ, ᱟᱨ ᱚᱱᱟᱛᱮ ᱵᱟᱹᱠᱤ ᱦᱚᱲ ᱠᱚ ᱛᱟᱭᱚᱢ ᱪᱟᱵᱟ ᱟᱠᱟᱫ ᱠᱚᱣᱟ᱾ ᱜᱚᱢᱠᱮ ᱛᱤᱠᱤᱱᱟᱜ ᱠᱟᱛᱷᱟ ᱟᱹᱰᱤ ᱯᱩᱥᱴᱟᱹᱣ ᱥᱟᱺᱦᱤᱡ ᱟᱹᱰᱤᱜᱟᱱ ᱪᱮᱫᱚᱜ ᱠᱟᱛᱷᱟ ᱟᱨᱦᱚᱸ ᱵᱚ ᱟᱸᱡᱚᱢ ᱠᱮᱜᱼᱟ ᱵᱚ, ᱵᱟᱲᱟᱭ ᱠᱮᱜᱼᱟ ᱵᱚ᱾ ᱟᱫᱚ ᱢᱟ ᱮᱱᱦᱚᱸ ᱜᱚᱢᱠᱮ ᱛᱤᱠᱤᱱ ᱠᱩᱠᱞᱤ ᱫᱚᱠᱤᱱ ᱫᱚᱦᱚ ᱟᱠᱟᱫ ᱜᱮ ᱛᱟᱵᱚᱱᱟ᱾ ᱟᱵᱚᱨᱮᱱ ᱱᱮᱛᱟ ᱠᱚᱣᱟᱜ ᱠᱟᱛᱷᱟ ᱦᱚᱸ ᱱᱚᱣᱟ ᱪᱮᱛᱟᱱ ᱨᱮ, ᱥᱩᱯᱨᱤᱢ ᱠᱳᱨᱴᱟᱜ ᱨᱟᱭ ᱪᱮᱛᱟᱱ ᱨᱮ ᱟᱯᱟᱱ ᱟᱹᱯᱤᱱᱟᱜ ᱢᱚᱛᱚ ᱵᱚ ᱫᱚᱦᱚ ᱫᱟᱲᱮᱭᱟᱜᱼᱟ, ᱟᱨ ᱜᱚᱢᱠᱮ ᱛᱤᱠᱤᱱᱟᱜ ᱠᱩᱠᱞᱤ ᱪᱮᱛᱟᱱ ᱨᱮᱦᱚᱸ ᱠᱟᱛᱷᱟ ᱵᱚ ᱫᱚᱦᱚ ᱫᱟᱲᱮᱭᱟᱜᱼᱟ᱾ ᱛᱮᱦᱮᱧᱟᱜ ᱡᱩᱢ ᱢᱤᱴᱤᱝ ᱨᱮ ᱥᱮᱞᱮᱫ ᱟᱠᱟᱱ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ ᱟᱨ ᱥᱟᱱᱟᱢ ᱜᱚᱢᱠᱮ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱤᱧ ᱥᱚᱦᱚᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱟᱫᱚ ᱱᱤᱛ ᱟᱵᱚ ᱠᱚ ᱛᱟᱞᱟᱨᱮ ᱡᱟᱦᱟᱸ ᱵᱤᱪᱟᱹᱨ ᱞᱟᱹᱜᱤᱫ ᱠᱟᱛᱷᱟ ᱟᱵᱚ ᱛᱟᱞᱟᱨᱮ ᱥᱟᱦᱮᱵ ᱮ ᱫᱚᱦᱚᱣᱟᱜ ᱵᱚᱱ, ᱪᱟᱞᱟᱣᱮᱱ 17 ᱡᱩᱞᱟᱭ 2025 ᱨᱮ ᱥᱩᱯᱨᱤᱢ ᱠᱳᱨᱴ ᱟᱜ ᱡᱟᱦᱟᱸ ᱟᱫᱮᱥ ᱡᱮ ᱟᱹᱫᱤᱵᱟᱹᱥᱤ ᱢᱚᱦᱤᱞᱟ ᱠᱚᱦᱚᱸ ᱵᱟᱵᱟᱣᱟᱜ ᱥᱚᱢᱯᱚᱛᱤ ᱨᱮ ᱯᱩᱨᱟᱹ ᱚᱫᱷᱤᱠᱟᱨ ᱛᱟᱦᱮᱱ ᱛᱟᱠᱚᱣᱟ, ᱱᱚᱣᱟ ᱵᱤᱥᱚᱭ ᱨᱮᱫᱚ ᱟᱥᱟᱢ ᱞᱮᱵᱮᱞ ᱨᱮ ᱡᱟᱦᱟᱸ ᱞᱮᱠᱟ ᱧᱮᱞᱚᱜ ᱠᱟᱱᱟ ᱦᱟᱱᱛᱮ ᱱᱟᱛᱮ, ᱡᱟᱦᱟᱱᱟᱜ ᱫᱚ ᱱᱤᱛ ᱫᱷᱟᱹᱵᱤᱡ ᱪᱮᱫ ᱦᱚᱸ ᱵᱟᱰᱟᱭ ᱵᱟᱹᱱᱩᱜ ᱞᱮᱠᱟᱜᱮ᱾ ᱠᱟᱨᱚᱱ ᱢᱤᱫ ᱵᱟᱨ ᱚᱞᱚᱜ ᱯᱟᱲᱦᱟᱜ ᱥᱮ ᱮᱢᱟᱱ ᱠᱚ ᱢᱮᱱᱟᱜ ᱨᱮᱦᱚᱸ, ᱵᱟᱡᱟᱨ ᱠᱚᱨᱮ ᱦᱚᱸ ᱥᱮ ᱢᱤᱫ ᱵᱟᱨ ᱢᱤᱴᱤᱝ ᱠᱚᱨᱮ ᱦᱚᱸ ᱱᱚᱣᱟ ᱨᱮᱭᱟᱜ ᱡᱟᱦᱟᱱᱟᱜ ᱜᱟᱞᱢᱟᱨᱟᱣ ᱫᱚ ᱵᱟᱭ ᱧᱮᱞᱚᱜ ᱠᱟᱱᱟ᱾ ᱟᱨ ᱥᱳᱥᱟᱞ ᱢᱤᱰᱤᱭᱟ ᱟᱫᱷᱟᱨ ᱛᱮᱦᱚᱸ ᱡᱟᱦᱟᱱᱟᱜ ᱵᱟᱭ ᱧᱮᱞᱚᱜ ᱠᱟᱱᱟ᱾ ᱢᱩᱴᱟᱹ ᱛᱮ ᱟᱵᱚ ᱜᱮ ᱛᱷᱚᱲᱟ ᱵᱚᱱ ᱯᱳᱥᱴ ᱵᱟᱲᱟᱭᱮᱫᱼᱟ ᱟᱨ ᱮᱴᱟᱜ ᱠᱚᱣᱟᱜ ᱫᱚ ᱱᱚᱣᱟ ᱨᱮ ᱵᱟᱰᱟᱭ ᱢᱮᱱᱟᱜ ᱥᱮ ᱵᱟᱹᱱᱩᱜ, ᱟᱫᱚ ᱱᱚᱣᱟᱛᱮ ᱟᱴᱠᱟᱨᱚᱜ ᱠᱟᱱᱟ᱾ ᱟᱨ ᱱᱤᱛ ᱫᱷᱟᱹᱵᱤᱡ ᱱᱚᱣᱟ ᱨᱮᱭᱟᱜ ᱵᱟᱰᱟᱭ ᱛᱤᱱᱟᱹᱜ ᱜᱟᱱ ᱚᱞ ᱯᱟᱲᱦᱟᱣ ᱦᱚᱲ ᱫᱚᱠᱚ ᱵᱟᱰᱟᱭ ᱟᱠᱟᱫ ᱨᱮᱦᱚᱸ ᱛᱷᱤᱨ ᱜᱮᱭᱟ ᱠᱚ, ᱢᱮᱱᱠᱷᱟᱱ ᱥᱟᱸᱜᱮ ᱟᱹᱛᱩ ᱫᱤᱥᱚᱢ ᱨᱮ ᱢᱮᱱᱟᱜ ᱠᱚ ᱥᱟᱸᱜᱮ ᱟᱵᱚᱨᱮᱱ ᱢᱟᱹᱡᱷᱤ ᱠᱚ, ᱩᱱᱠᱩ ᱢᱟᱹᱡᱷᱤ ᱠᱚᱫᱚ ᱱᱚᱣᱟ ᱨᱮᱭᱟᱜ ᱡᱟᱱᱠᱟᱨᱤ ᱱᱤᱛ ᱫᱷᱟᱹᱵᱤᱡ ᱪᱮᱫ ᱦᱚᱸ ᱵᱟᱹᱱᱩᱜᱼᱟ᱾ ᱟᱫᱚ ᱱᱚᱣᱟ ᱪᱮᱛᱟᱱ ᱨᱮᱜᱮ ᱤᱧᱟᱹᱜ ᱠᱷᱟᱴᱚ ᱢᱟᱪᱷᱟ ᱦᱩᱫᱤᱥ ᱡᱚᱝᱟᱜ ᱥᱮ ᱵᱤᱪᱟᱹᱨ ᱡᱚᱝᱟᱜ ᱫᱚ ᱱᱚᱣᱟ ᱜᱮ, ᱡᱮ ᱥᱩᱯᱨᱤᱢ ᱠᱳᱨᱴ ᱡᱟᱦᱟᱸᱭ ᱟᱫᱮᱥ ᱟᱠᱟᱫᱼᱟ, ᱟᱨ ᱚᱱᱟ ᱫᱚ ᱥᱚᱨᱵᱮ ᱥᱚᱨᱵᱟ ᱟᱫᱮᱥ ᱠᱟᱱᱟ, ᱠᱟᱨᱚᱱ ᱥᱩᱯᱨᱤᱢ ᱠᱳᱨᱴ ᱠᱷᱚᱡ ᱟᱨ ᱪᱮᱛᱟᱱ ᱫᱚ ᱵᱟᱹᱱᱩᱜᱼᱟ, ᱚᱱᱟᱜᱮ ᱟᱵᱚ ᱢᱟᱱᱟᱣ ᱫᱚ ᱦᱩᱭᱩᱜᱼᱟ᱾ ᱟᱨ ᱟᱵᱚ ᱴᱷᱮᱡ ᱱᱚᱣᱟ ᱡᱟᱦᱟᱸ ᱥᱟᱦᱮᱵ ᱛᱟᱹᱠᱤᱱ ᱠᱤᱱ ᱞᱟᱹᱭ ᱠᱮᱫ ᱞᱮᱠᱟ, ᱵᱚᱞᱮ ᱢᱳᱣᱞᱤᱠ ᱚᱫᱷᱤᱠᱟᱨ ᱟᱨ ᱞᱤᱝ ᱟᱫᱷᱟᱨ ᱛᱮ ᱵᱷᱮᱫᱽᱵᱷᱟᱣ ᱫᱚ ᱵᱟᱢ ᱫᱟᱲᱮᱭᱟᱜᱼᱟ, ᱚᱱᱟ ᱫᱚ ᱥᱚᱝᱵᱤᱫᱷᱟᱱ ᱵᱤᱨᱳᱫᱷ ᱠᱟᱹᱢᱤ ᱠᱟᱱᱟ᱾ ᱢᱮᱱᱠᱷᱟᱱ ᱚᱱᱟ ᱯᱷᱟᱭᱥᱞᱟ ᱫᱚ ᱴᱷᱤᱠ ᱜᱮᱭᱟ᱾ ᱟᱫᱚ ᱤᱧᱟᱹᱜ ᱚᱱᱛᱚᱨ ᱨᱮ ᱢᱤᱫᱴᱮᱱ ᱠᱩᱠᱞᱤ ᱛᱷᱚᱲᱟ ᱱᱚᱣᱟ ᱡᱟᱱᱟᱢᱚᱜ ᱠᱟᱱᱟ ᱥᱮ ᱯᱨᱚᱥᱱᱚ ᱦᱚᱸ, ᱡᱟᱦᱟᱸ ᱞᱮᱠᱟ ᱟᱵᱚ ᱢᱟ ᱟᱹᱫᱤᱵᱟᱹᱥᱤ ᱠᱟᱱᱟ ᱵᱚᱱ, ᱟᱫᱚ ᱟᱹᱫᱤᱵᱟᱹᱥᱤ ᱠᱟᱱ ᱠᱷᱟᱡ ᱵᱚ ᱟᱵᱚᱣᱟᱜ ᱥᱛᱷᱤᱛᱤ ᱫᱚ ᱥᱟᱹᱨᱤᱜᱮ ᱟᱹᱰᱤ ᱞᱤᱪᱟᱹᱲ ᱟᱨ ᱨᱮᱸᱜᱮᱡ ᱱᱟᱪᱟᱨ ᱜᱮᱭᱟ᱾ ᱢᱮᱱᱠᱷᱟᱱ ᱟᱵᱚᱣᱟᱜ ᱞᱤᱪᱟᱹᱲ ᱟᱨ ᱨᱮᱸᱜᱮᱡ ᱱᱟᱪᱟᱨ ᱧᱮᱞᱛᱮ ᱟᱵᱚᱣᱟᱜ ᱥᱚᱢᱯᱚᱛᱤ ᱪᱮᱛᱟᱱ ᱨᱮ ᱞᱚᱵᱽ ᱞᱟᱞᱚᱪ ᱠᱟᱛᱮ, ᱦᱩᱭ ᱫᱟᱲᱮᱭᱟᱜᱼᱟ ᱠᱩᱲᱤ ᱜᱤᱫᱽᱨᱟᱹ ᱦᱚᱸ ᱠᱚᱲᱟ ᱜᱤᱫᱽᱨᱟᱹ ᱵᱟᱨᱟᱵᱟᱨᱤ ᱜᱮ ᱡᱩᱫᱤ ᱥᱚᱢᱯᱚᱛᱤ ᱵᱚ ᱮᱢᱟ ᱫᱮᱭᱟ, ᱢᱮᱱᱠᱷᱟᱱ ᱩᱱᱤ ᱡᱩᱫᱤ ᱫᱤᱠᱩ ᱨᱮᱭ ᱥᱮᱱ ᱞᱮᱱᱠᱷᱟᱱ, ᱚᱱᱮ ᱚᱸᱰᱮ ᱫᱚ ᱪᱮᱫ ᱞᱮᱠᱟ ᱱᱟᱦᱟᱜ ᱦᱩᱭᱩᱜᱼᱟ? ᱡᱩᱫᱤ ᱤᱧᱟᱹᱜ ᱵᱤᱪᱟᱹᱨ ᱫᱚ ᱱᱚᱝᱠᱟᱭ ᱧᱮᱞᱮᱜᱼᱟ, ᱡᱩᱫᱤ ᱚᱱᱠᱟ ᱦᱩᱭᱩᱜ ᱠᱷᱟᱱ, ᱟᱨ ᱱᱩᱠᱩ ᱦᱟᱥᱟ ᱡᱟᱭᱜᱟ ᱞᱟᱹᱜᱤᱫ ᱮᱴᱟᱜ ᱠᱚᱫᱚ ᱟᱵᱚ ᱪᱮᱛᱟᱱ ᱨᱮ ᱛᱷᱚᱲᱟ ᱠᱚ ᱞᱚᱵᱽ ᱫᱟᱲᱮᱭᱟᱜᱼᱟ ᱥᱮ ᱪᱮᱫ, ᱚᱱᱠᱟ ᱢᱤᱫᱴᱮᱱ ᱠᱩᱠᱞᱤ ᱨᱟᱠᱟᱵᱚᱜ ᱠᱟᱱᱟ᱾ ᱟᱨ ᱚᱱᱠᱟ ᱦᱩᱭ ᱞᱮᱱᱠᱷᱟᱱ ᱢᱟ ᱵᱟᱹᱭ ᱵᱟᱹᱭ ᱛᱮ ᱟᱵᱚ ᱫᱚᱠᱚ ᱥᱤᱵᱟᱹᱲ ᱪᱟᱵᱟ ᱵᱚᱱᱟ᱾ ᱢᱮᱱᱠᱷᱟᱱ ᱥᱩᱯᱨᱤᱢ ᱠᱳᱨᱴᱟᱜ ᱱᱚᱣᱟ ᱡᱟᱦᱟᱸ ᱟᱫᱮᱥ, ᱚᱱᱟ ᱫᱚ ᱴᱷᱤᱠ ᱠᱟᱱᱟ᱾ ᱟᱨ ᱚᱱᱟ ᱟᱫᱷᱟᱨ ᱨᱮᱦᱚᱸ ᱢᱤᱫᱴᱮᱱ ᱡᱩᱫᱤ ᱟᱹᱫᱤᱵᱟᱹᱥᱤ ᱠᱟᱱᱟ ᱵᱚᱱ, ᱚᱱᱟ ᱢᱮᱱᱛᱮ ᱩᱱᱠᱩ ᱯᱨᱚᱛᱤᱠ ᱥᱚᱢᱯᱚᱛᱤ ᱢᱟᱠᱚ ᱧᱟᱢᱟ, ᱢᱮᱱᱠᱷᱟᱱ ᱚᱱᱟᱨᱮ ᱢᱤᱫᱴᱮᱱ ᱠᱮᱴᱮᱜᱚᱨᱤ ᱡᱩᱫᱤ ᱵᱮᱱᱟᱣ ᱞᱮᱱᱠᱷᱟᱱ ᱟᱨᱦᱚᱸ ᱵᱮᱥ ᱠᱚᱜᱼᱟ ᱥᱮ ᱪᱮᱫ, ᱚᱱᱠᱟ ᱤᱧᱟᱹᱜ ᱢᱚᱱᱮ ᱨᱮᱫᱚ ᱢᱤᱫᱴᱮᱱ ᱵᱤᱪᱟᱹᱨ ᱞᱮᱠᱟᱭ ᱵᱤᱪᱟᱹᱨᱚᱜ ᱠᱟᱱᱟ᱾ ᱟᱨ ᱵᱟᱹᱠᱤ ᱫᱚ ᱱᱤᱝᱠᱟ ᱜᱮ ᱱᱟᱦᱟᱜ ᱱᱤᱭᱟᱹ ᱪᱮᱛᱟᱱ ᱨᱮ ᱤᱧᱟᱹᱜ ᱠᱟᱛᱷᱟᱧ ᱫᱚᱦᱚ ᱠᱮᱜᱼᱟ ᱜᱚᱢᱠᱮ᱾ ᱟᱥ ᱠᱚ ᱫᱚᱦᱲᱟ ᱛᱮ ᱥᱮᱸᱜᱮᱞ ᱡᱚᱦᱟᱨ᱾ ᱴᱷᱤᱠᱟ ᱛᱟᱵᱚᱱ ᱢᱟ ᱥᱮᱸᱜᱮᱞ ᱯᱨᱮᱥᱤᱰᱮᱱᱴ ᱟᱥᱟᱢ ᱠᱷᱚᱱ ᱥᱚᱱ ᱦᱮᱢᱵᱨᱚᱢ ᱜᱚᱢᱠᱮ ᱛᱤᱠᱤᱱᱟᱜ ᱠᱟᱛᱷᱟ ᱵᱚᱱ ᱟᱸᱡᱚᱢ ᱠᱮᱜᱼᱟ᱾ ᱟᱨ ᱜᱚᱢᱠᱮ ᱛᱤᱠᱤᱱᱟᱜ ᱠᱩᱠᱞᱤ ᱪᱮᱛᱟᱱ ᱨᱮ ᱟᱹᱠᱤᱱᱟᱜ ᱠᱟᱛᱷᱟ ᱥᱟᱞᱟᱜ ᱛᱮ ᱟᱨᱦᱚᱸ ᱟᱹᱠᱤᱱ ᱠᱩᱠᱞᱤ ᱞᱮᱠᱟ ᱛᱮᱠᱤᱱ ᱥᱟᱢᱟᱝ ᱠᱟᱱᱟ, ᱥᱟᱦᱮᱵᱽ ᱛᱤᱠᱤᱱ ᱠᱤᱱ ᱡᱷᱤᱡ ᱠᱮᱫ ᱛᱟᱵᱚᱱᱟ᱾ ᱥᱚᱦᱟᱱ ᱦᱮᱢᱵᱨᱚᱢ ᱡᱟᱦᱟᱸ ᱠᱟᱛᱷᱟᱭ ᱞᱟᱹᱭ ᱠᱮᱜᱼᱟ, ᱟᱫᱚ ᱱᱚᱣᱟ ᱠᱟᱛᱷᱟ ᱫᱚ ᱱᱚᱝᱠᱟ ᱟᱵᱚ ᱵᱤᱪᱟᱹᱨ ᱫᱚᱨᱠᱟᱨ ᱡᱮ ᱟᱵᱚᱨᱮᱱ ᱦᱚᱲ ᱠᱚ ᱠᱷᱨᱤᱥᱴᱟᱱᱚᱜ ᱠᱟᱱᱟ, ᱪᱮ ᱮᱴᱟᱜ ᱮᱴᱟᱜ ᱫᱷᱚᱨᱚᱢ ᱠᱚ ᱥᱮᱱᱚᱜ ᱠᱟᱱᱟ᱾ ᱟᱫᱚ ᱟᱵᱚ ᱱᱚᱝᱠᱟ ᱵᱟᱵᱚ ᱢᱮᱱ ᱫᱟᱲᱮᱭᱟᱭᱟ ᱥᱩᱯᱨᱤᱢ ᱠᱳᱨᱴ ᱡᱮ ᱟᱞᱮ ᱨᱤᱱ ᱦᱚᱲ ᱫᱚᱠᱚ ᱟᱹᱫᱤᱵᱟᱹᱥᱤ ᱠᱟᱱᱟ, ᱟᱞᱚ ᱠᱚ ᱥᱮᱱᱚᱜ ᱢᱟ ᱮᱴᱟᱜ ᱫᱷᱚᱨᱚᱢ ᱛᱮ᱾ ᱟᱫᱚ ᱩᱱᱤ ᱫᱚ ᱵᱟᱭ ᱯᱷᱟᱭᱥᱞᱟ ᱫᱟᱲᱮᱭᱟᱜᱼᱟ, ᱢᱮᱱᱟ ᱚᱠᱚᱭ ᱚᱠᱟ ᱫᱷᱚᱨᱚᱢᱮ ᱠᱩᱥᱤᱭᱟᱜ ᱠᱟᱱᱟ ᱩᱱᱤ ᱫᱚ ᱚᱱᱟᱭ ᱥᱮᱱᱚᱜ ᱜᱮᱭᱟ᱾ ᱟᱫᱚ ᱟᱯᱮᱭᱟᱜ ᱥᱚᱢᱟᱡᱽ ᱨᱮ ᱟᱯᱮ ᱜᱮ ᱵᱤᱪᱟᱹᱨ ᱯᱮ, ᱪᱮᱫ ᱞᱮᱠᱟᱛᱮ ᱟᱞᱚ ᱠᱚ ᱥᱮᱱᱚᱜᱼᱟ᱾ ᱚᱱᱠᱟᱜᱮ ᱠᱩᱲᱤ ᱠᱚᱦᱚᱸ ᱦᱟᱥᱟ ᱤᱫᱤ ᱞᱟᱹᱜᱤᱫ ᱮᱴᱟᱜ ᱥᱟᱞᱟᱜ ᱮ ᱡᱟᱶᱟᱭᱚᱜᱼᱟ ᱪᱮ ᱮᱴᱟᱜ ᱥᱟᱞᱟᱜ ᱡᱟᱶᱟᱭ ᱠᱟᱛᱮ ᱦᱟᱥᱟ ᱠᱚ ᱨᱮᱡ ᱵᱚᱣᱟ᱾ ᱤᱱᱟᱹᱠᱷᱟᱱ ᱥᱩᱯᱨᱤᱢ ᱠᱳᱨᱴ ᱮ ᱢᱮᱱᱟ, ᱟᱯᱮᱭᱟᱜ ᱥᱚᱢᱟᱡᱽ ᱨᱮ ᱱᱚᱣᱟ ᱵᱤᱪᱟᱹᱨ ᱯᱮ, ᱡᱮ ᱟᱯᱮ ᱨᱮᱱ ᱠᱩᱲᱤ ᱠᱚ ᱮᱴᱟᱜ ᱥᱚᱢᱟᱡᱽ ᱨᱮ ᱟᱞᱚ ᱠᱚ ᱥᱮᱱᱚᱜ ᱢᱟ, ᱚᱱᱠᱟᱱ ᱠᱟᱛᱷᱟ ᱠᱟᱱᱟ᱾ ᱥᱩᱯᱨᱤᱢ ᱠᱳᱨᱴ ᱫᱚ ᱠᱚᱲᱟ ᱟᱨ ᱠᱩᱲᱤ ᱚᱠᱟ ᱥᱚᱢᱟᱡᱽ ᱠᱟᱱᱟᱢ ᱚᱱᱟ ᱫᱚ ᱵᱟᱭ ᱧᱮᱞᱮᱜᱼᱟ᱾ ᱢᱳᱣᱞᱤᱠ ᱚᱫᱷᱤᱠᱟᱨ ᱨᱮ ᱢᱮᱱᱟᱜᱼᱟ ᱠᱚᱲᱟ ᱟᱨ ᱠᱩᱲᱤ, ᱩᱱᱠᱩᱣᱟᱜ ᱵᱟᱨᱟᱵᱟᱨᱤ ᱜᱮᱭᱟ ᱠᱚ, ᱥᱚᱢᱟᱱ ᱜᱮᱭᱟ ᱠᱚ᱾ ᱟᱹᱫᱤᱵᱟᱹᱥᱤ ᱠᱟᱱᱮᱢ, ᱢᱩᱥᱚᱞᱢᱟᱱ ᱠᱟᱱᱮᱢ, ᱦᱤᱱᱫᱩ ᱠᱟᱱᱮᱢ, ᱡᱟᱦᱟᱱᱤᱡ ᱜᱮ᱾ ᱟᱨ ᱱᱚᱣᱟ ᱫᱚ ᱴᱷᱤᱠ ᱚᱱᱟ ᱥᱟᱞᱟᱜ ᱟᱯᱮ ᱛᱩᱞᱱᱟᱭ ᱯᱮ᱾ ᱟᱢ ᱡᱩᱫᱤᱢ ᱢᱮᱛᱟᱭᱟ ᱥᱩᱯᱨᱤᱢ ᱠᱳᱨᱴ ᱡᱮ ᱟᱞᱮ ᱨᱤᱱ ᱦᱚᱲ ᱟᱞᱚ ᱠᱚ ᱠᱷᱨᱤᱥᱴᱟᱱᱚᱜ ᱢᱟ, ᱢᱩᱥᱚᱞᱢᱟᱱᱚᱜ ᱢᱟ, ᱩᱱᱤ ᱪᱮᱫ ᱮ ᱢᱟᱱᱟᱣᱟ? ᱩᱱᱤ ᱢᱮᱱᱟ, ᱟᱯᱮ ᱨᱤᱱ ᱦᱚᱲ ᱥᱟᱢᱵᱲᱟᱣ ᱠᱚᱯᱮ᱾ ᱴᱷᱤᱠ ᱚᱱᱠᱟᱱ ᱠᱟᱛᱷᱟ ᱜᱮ, ᱟᱯᱮ ᱨᱤᱱ ᱢᱚᱦᱤᱞᱟ ᱠᱚ ᱥᱟᱢᱵᱲᱟᱣ ᱠᱚᱯᱮ᱾ ᱪᱮᱫᱟᱜ ᱮᱴᱟᱜ ᱠᱚ ᱥᱟᱞᱟᱜ ᱠᱚ ᱡᱟᱶᱟᱭᱚᱜᱼᱟ? ᱥᱚᱢᱟᱡᱽ ᱨᱮ ᱚᱱᱠᱟᱱᱟᱜ ᱜᱩᱯᱤ ᱨᱮᱭᱟᱜ ᱵᱮᱵᱚᱥᱛᱷᱟ ᱵᱮᱱᱟᱣ ᱯᱮ᱾ ᱟᱫᱚ ᱱᱚᱣᱟ ᱠᱚᱫᱚ ᱥᱩᱯᱨᱤᱢ ᱠᱳᱨᱴ ᱫᱚ ᱵᱟᱭ ᱟᱸᱡᱚᱢ ᱫᱟᱲᱮᱭᱟᱜᱼᱟ᱾ ᱟᱨ ᱥᱚᱝᱵᱤᱫᱷᱟᱱ ᱨᱮᱦᱚᱸ ᱟᱹᱫᱤᱵᱟᱹᱥᱤ ᱞᱟᱹᱜᱤᱫ ᱵᱤᱥᱮᱥ ᱵᱮᱵᱚᱥᱛᱷᱟ ᱫᱚ ᱱᱚᱣᱟ ᱠᱚ ᱞᱟᱹᱜᱤᱫ ᱵᱟᱹᱱᱩᱜᱼᱟ᱾ ᱦᱳᱭ, ᱴᱷᱤᱠ ᱜᱮᱭᱟ, ᱥᱟᱦᱮᱵᱽ ᱛᱟᱹᱠᱤᱱᱟᱜ ᱠᱟᱛᱷᱟ ᱟᱹᱰᱤ ᱪᱮᱦᱨᱟ ᱟᱸᱡᱚᱢ ᱮᱱᱟ, ᱟᱨ ᱚᱱᱟ ᱞᱟᱹᱜᱤᱫ ᱛᱮ ᱥᱟᱦᱮᱵᱽ ᱛᱟᱹᱠᱤᱱ ᱦᱚᱸ ᱟᱹᱰᱤ ᱟᱭᱢᱟ ᱥᱟᱨᱦᱟᱣ᱾ ᱴᱷᱤᱠ ᱜᱮᱭᱟ ᱜᱚᱢᱠᱮ ᱠᱚ, ᱢᱟ ᱟᱨᱦᱚᱸ ᱚᱱᱠᱟ ᱜᱮ ᱢᱟ ᱟᱯᱮ ᱠᱚᱦᱚᱸ ᱟᱯᱮ ᱞᱮᱠᱟᱛᱮ ᱟᱯᱮᱭᱟᱜ ᱢᱚᱛᱚ ᱯᱮ ᱫᱚᱦᱚ ᱫᱟᱲᱮᱭᱟᱜ ᱛᱟᱵᱚᱱᱟ᱾ ᱡᱚᱦᱟᱨ ᱜᱮ ᱜᱚᱢᱠᱮ, ᱟᱸᱡᱚᱢᱚᱜ ᱠᱟᱱᱟ? ᱡᱚᱦᱟᱨ ᱜᱚᱢᱠᱮ, ᱟᱸᱡᱚᱢᱚᱜ ᱠᱟᱱᱟ᱾ ᱟᱭᱢᱟ ᱛᱮᱦᱮᱧᱟᱜ ᱡᱩᱢ ᱢᱤᱴᱤᱝ ᱨᱮ ᱡᱚᱲᱟᱣ ᱟᱠᱟᱱ ᱟᱵᱚᱭᱤᱡ ᱥᱟᱦᱮᱵᱽ ᱥᱟᱞᱟᱜ, ᱥᱟᱦᱮᱵᱽ ᱟᱨ ᱢᱮᱰᱟᱢ ᱥᱟᱞᱟᱜ ᱛᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱟᱨ ᱡᱚᱦᱟᱨ᱾ ᱟᱫᱚ ᱡᱟᱦᱟᱸ ᱚᱱᱟ ᱡᱚᱢᱤ ᱨᱮᱭᱟᱜ ᱥᱩᱯᱨᱤᱢ ᱠᱳᱨᱴ ᱨᱮᱭᱟᱜ ᱠᱟᱛᱷᱟ ᱪᱮᱛᱟᱱ ᱨᱮᱵᱚᱱ ᱪᱟᱨᱪᱟᱭᱟ᱾ ᱟᱫᱚ ᱟᱵᱚ ᱥᱮᱸᱜᱮᱞ ᱵᱟᱞᱟ ᱞᱟᱹᱜᱤᱫ ᱫᱚ ᱴᱷᱤᱠ ᱜᱮᱭᱟ, ᱟᱵᱚ ᱢᱟ ᱢᱟᱲᱟᱝ ᱠᱷᱚᱡ ᱵᱚᱱ ᱢᱮᱱ ᱠᱟᱜᱼᱟ, ᱜᱚᱜᱚ ᱠᱚᱦᱚᱸ, ᱢᱚᱦᱤᱞᱟ ᱠᱚᱦᱚᱸ ᱡᱟᱛᱮ ᱥᱚᱢᱟᱱ ᱚᱫᱷᱤᱠᱟᱨ ᱡᱚᱛᱚ ᱡᱟᱭᱜᱟ ᱨᱮᱠᱚ ᱧᱟᱢ, ᱚᱱᱟ ᱞᱟᱹᱜᱤᱫ ᱫᱚ᱾ ᱟᱨ ᱚᱱᱠᱟ ᱞᱮᱠᱟᱜᱮ ᱥᱩᱯᱨᱤᱢ ᱠᱳᱨᱴ ᱦᱚᱸ ᱚᱱᱟ ᱢᱤᱫᱴᱟᱝ ᱨᱟᱭᱮ ᱮᱢ ᱟᱠᱟᱫᱼᱟ᱾ ᱟᱫᱚ ᱡᱟᱦᱟᱸᱭ ᱠᱚᱫᱚ ᱦᱚᱭᱛᱳ ᱛᱷᱚᱲᱟ ᱢᱩᱥᱠᱤᱞ ᱠᱚ ᱵᱩᱡᱷᱟᱹᱣᱮᱫ ᱠᱟᱱ ᱨᱮᱦᱚᱸ, ᱢᱩᱠ ᱯᱷᱩᱴᱮ, ᱢᱟᱱᱮ ᱢᱚᱪᱟᱛᱮ ᱵᱟᱠᱚ ᱨᱚᱲ ᱫᱟᱲᱮᱭᱟᱜ ᱠᱟᱱᱟ, ᱚᱱᱠᱟᱱᱟᱜ ᱠᱟᱛᱷᱟ᱾ ᱟᱫᱚ ᱚᱱᱟ ᱛᱮᱜᱮ ᱦᱚᱭᱛᱳ ᱚᱱᱟ ᱪᱮᱛᱟᱱ ᱨᱮ ᱡᱟᱦᱟᱱ ᱠᱟᱛᱷᱟ ᱦᱚᱸ ᱵᱟᱠᱚ ᱢᱮᱱ ᱫᱟᱲᱮᱭᱟᱜ ᱠᱟᱱᱟ, ᱥᱮ ᱥᱳᱥᱟᱞ ᱢᱤᱰᱤᱭᱟ ᱠᱚᱨᱮ ᱦᱚᱸ ᱚᱱᱟ ᱪᱮᱛᱟᱱ ᱨᱮᱫᱚ ᱡᱟᱦᱟᱸ ᱞᱮᱠᱟᱱ ᱠᱟᱛᱷᱟ ᱦᱚᱸ ᱵᱟᱠᱚ ᱥᱟᱢᱟᱝ ᱮᱫᱟ᱾ ᱟᱫᱚ ᱢᱤᱫ ᱞᱮᱠᱟ ᱫᱚ ᱡᱚᱛᱚ ᱜᱮᱠᱚ ᱠᱩᱥᱤ ᱨᱮᱭᱟᱜ ᱠᱟᱛᱷᱟ, ᱠᱟᱨᱚᱱ ᱟᱢᱟᱜ ᱚᱲᱟᱜ ᱨᱮᱭᱟᱜ ᱡᱩᱫᱤ ᱟᱢᱨᱮᱱ ᱢᱤᱥᱨᱟᱭ ᱟᱢ ᱴᱷᱮᱱ ᱠᱷᱚᱱᱮ ᱦᱟᱹᱴᱤᱧ ᱤᱫᱤᱭᱮᱫ ᱠᱟᱱᱟ, ᱟᱫᱚ ᱟᱢ ᱚᱲᱟᱜ ᱨᱮᱱ ᱵᱟᱹᱦᱩ ᱠᱩᱲᱤ ᱦᱚᱸᱛᱚ ᱟᱠᱚ ᱚᱲᱟᱜ ᱠᱷᱚᱱ ᱟᱢᱮ ᱟᱹᱜᱩᱣᱟᱢ ᱠᱟᱱᱟ᱾ ᱱᱚᱰᱮ ᱢᱟ ᱦᱤᱥᱟᱹᱵ ᱢᱟ ᱵᱚᱨᱟᱵᱚᱨᱚᱜ ᱠᱟᱱ, ᱥᱮ ᱦᱩᱭ ᱫᱟᱲᱮᱭᱟᱜᱼᱟ ᱩᱱᱠᱩᱣᱟᱜ ᱦᱚᱭᱛᱳ ᱰᱷᱮᱨ ᱢᱮᱱᱟᱜ ᱠᱷᱟᱱ ᱰᱷᱮᱨ ᱦᱮᱡ ᱮᱱᱟ, ᱥᱟᱸᱜᱮ ᱦᱮᱡ ᱮᱱᱟ, ᱟᱨ ᱱᱚᱰᱮ ᱠᱷᱚᱱ ᱫᱚ ᱦᱚᱭᱛᱳ ᱛᱷᱚᱲᱟ ᱧᱚᱜ ᱦᱟᱹᱴᱤᱧ ᱪᱟᱞᱟᱣ ᱮᱱᱟ᱾ ᱚᱱᱟ ᱫᱚ ᱚᱱᱠᱟᱱᱟᱜ ᱠᱟᱱ ᱜᱮᱭᱟ᱾ ᱡᱮᱢᱚᱱ ᱦᱤᱱᱫᱩ ᱥᱚᱢᱟᱡᱽ ᱨᱮ ᱩᱱᱠᱩ ᱵᱟᱯᱞᱟ ᱜᱷᱟᱹᱲᱤ ᱰᱤᱢᱟᱱᱰ ᱠᱚ ᱦᱟᱛᱟᱣᱟ, ᱯᱩᱭᱥᱟᱹ ᱠᱚ ᱦᱟᱛᱟᱣᱟ ᱵᱟᱯᱞᱟᱜ ᱥᱚᱢᱚᱭ᱾ ᱟᱫᱚ ᱚᱱᱟ ᱦᱚᱸ ᱚᱱᱠᱟ ᱟᱠᱚ ᱦᱚᱸᱠᱚ ᱠᱚᱭᱮᱫ ᱠᱚᱣᱟ, ᱟᱨᱦᱚᱸ ᱟᱠᱚ ᱦᱚᱸᱠᱚ ᱟᱹᱜᱩᱭᱮᱫ ᱠᱟᱱᱟ, ᱵᱚᱨᱟᱵᱚᱨᱚᱜ ᱠᱟᱱᱟ ᱚᱱᱟ ᱫᱚ᱾ ᱟᱨ ᱥᱟᱶᱟᱨ ᱜᱚᱢᱠᱮ ᱡᱟᱦᱟᱸ ᱠᱟᱛᱷᱟᱭ ᱞᱟᱹᱭ ᱠᱮᱜᱼᱟ, ᱚᱱᱟ ᱪᱮᱛᱟᱱ ᱨᱮ ᱛᱷᱚᱲᱟ ᱫᱚ ᱟᱞᱮ ᱵᱮᱝᱜᱚᱞ ᱨᱮᱫᱚ ᱢᱟᱲᱟᱝ ᱠᱷᱚᱱ ᱜᱮ ᱛᱤᱨᱞᱟᱹ ᱠᱚᱫᱚ ᱦᱟᱹᱴᱤᱧ ᱠᱚ ᱮᱢᱟ ᱠᱚ ᱠᱟᱱᱟ, ᱧᱟᱢ ᱮᱫᱟ᱾ ᱟᱫᱚ ᱦᱩᱭ ᱫᱟᱲᱮᱭᱟᱜᱼᱟ ᱚᱱᱟ ᱠᱚ ᱧᱮᱞ ᱠᱟᱛᱮ ᱜᱮ ᱫᱤᱠᱩ ᱴᱷᱮᱱ ᱥᱮ ᱪᱷᱟᱹᱛᱤᱠ ᱠᱚ ᱴᱷᱮᱱ ᱥᱟᱸᱜᱮ ᱫᱷᱟᱨᱟ ᱠᱚ ᱡᱟᱶᱟᱭ ᱵᱟᱲᱟᱣ ᱠᱟᱱᱟ᱾ ᱟᱫᱚ ᱟᱹᱰᱤ ᱜᱟᱱ ᱯᱷᱟᱭᱫᱟ ᱫᱚ ᱵᱟᱝ ᱧᱮᱞ ᱟᱠᱟᱱᱟ᱾ ᱩᱱᱠᱩ ᱟᱵᱚᱨᱮᱱ ᱢᱟᱱᱮ ᱥᱟᱱᱛᱟᱞ ᱠᱩᱲᱤ ᱠᱚ ᱪᱷᱟᱹᱛᱤᱠ ᱴᱷᱮᱱ ᱡᱟᱶᱟᱭ ᱠᱟᱛᱮ ᱡᱮ ᱟᱹᱰᱤ ᱜᱟᱱ ᱠᱚ ᱞᱟᱵᱷᱚᱵᱟᱱ ᱟᱠᱟᱱᱟ, ᱚᱱᱠᱟ ᱫᱚ ᱵᱟᱠᱚ ᱧᱮᱞ ᱟᱠᱟᱱᱟ᱾ ᱳᱭ ᱡᱟᱦᱟᱸ ᱛᱤᱱᱟᱹᱜ ᱟᱭᱟᱜ ᱦᱟᱹᱴᱤᱧ ᱢᱮᱱᱟᱜᱼᱟ, ᱤᱱᱟᱹ ᱥᱩᱢᱩᱝ ᱜᱮ ᱟᱡ ᱡᱚᱢ ᱟᱹᱥᱩᱞᱚᱜ ᱠᱟᱱᱟ᱾ ᱠᱷᱩᱵ ᱵᱮᱥᱤ ᱫᱚ ᱩᱱᱤ ᱡᱟᱦᱟᱸᱭ ᱴᱷᱮᱱᱮ ᱡᱟᱶᱟᱭ ᱠᱟᱱᱟ, ᱩᱱᱤ ᱚᱲᱟᱜ ᱫᱚ ᱵᱟᱠᱚ ᱤᱫᱤ ᱥᱮᱴᱮᱨ ᱠᱚᱣᱟ, ᱚᱠᱟ ᱥᱮᱫ ᱨᱮᱪᱚᱝ ᱠᱚ ᱫᱚᱦᱚᱭᱮᱫ ᱠᱚᱣᱟ, ᱟᱨ ᱤᱱᱟᱹ ᱠᱚ ᱡᱚᱢ ᱟᱹᱥᱩᱞᱚᱜ ᱠᱟᱱᱟ, ᱤᱱᱟᱹᱜ ᱜᱮ᱾ ᱵᱮᱛᱤᱠᱨᱚᱢ ᱱᱚᱝᱠᱟ ᱢᱤᱫᱴᱟᱝ, ᱢᱟᱱᱮ, ᱚᱱᱟᱛᱮ ᱚᱱᱟᱧ ᱢᱮᱱᱫᱟ ᱡᱮ ᱟᱵᱚ ᱚᱱᱠᱟ ᱛᱮᱵᱚᱱ ᱪᱤᱱᱛᱟᱹᱭᱮᱫ ᱠᱟᱱᱟ ᱥᱮ, ᱡᱮ ᱟᱵᱚᱨᱮᱱ ᱦᱚᱯᱚᱱᱮᱨᱟ ᱥᱮ ᱢᱤᱥᱨᱟ ᱠᱚᱠᱚ ᱪᱟᱞᱟᱣ ᱞᱮᱱᱠᱷᱟᱱ ᱟᱵᱚ ᱴᱷᱮᱱ ᱠᱷᱚᱱ ᱡᱚᱢᱤ ᱡᱟᱭᱜᱟ ᱥᱮᱱᱚᱜ ᱠᱟᱱᱟ᱾ ᱱᱚᱣᱟ ᱪᱮᱫᱟᱜ ᱱᱚᱝᱠᱟ ᱛᱮ ᱵᱟᱵᱚᱱ ᱦᱩᱫᱤᱥ ᱥᱮ ᱵᱚᱱ ᱦᱤᱥᱟᱹᱵᱟ? ᱡᱮ ᱡᱟᱶᱟᱭ ᱠᱟᱛᱮ ᱩᱱᱤ ᱚᱱᱠᱟᱱ ᱯᱚᱨᱤᱵᱟᱨ ᱨᱮ ᱡᱟᱶᱟᱭ ᱦᱚᱪᱚᱣᱟᱱ, ᱚᱸᱰᱮ ᱠᱷᱚᱱ ᱡᱟᱛᱮ ᱩᱱᱤ ᱟᱹᱜᱩ ᱫᱟᱲᱮᱭᱟᱜ᱾ ᱱᱚᱣᱟᱴᱟᱜ ᱵᱟᱵᱚᱱ ᱵᱤᱪᱟᱹᱨ ᱫᱟ ᱥᱮ ᱚᱱᱠᱟ ᱵᱟᱵᱚᱱ, ᱢᱟᱱᱮ, ᱵᱟᱵᱚᱱ ᱟᱯᱱᱟᱨ ᱫᱟᱲᱮᱭᱟᱠᱚ ᱠᱟᱱᱟ ᱛᱚ ᱚᱱᱠᱟᱛᱮ᱾ ᱡᱚᱞᱚᱡᱚᱱᱛᱚ ᱢᱤᱫᱴᱟᱝ ᱩᱫᱟᱦᱚᱨᱚᱱ, ᱟᱞᱮ ᱯᱟᱥᱮ ᱡᱮᱞᱟ ᱢᱟᱞᱫᱟ ᱨᱮᱭᱟᱜ ᱜᱟᱡᱚᱞ ᱨᱮ ᱢᱤᱫᱴᱟᱝ ᱜᱚᱜᱚ ᱦᱚᱲ, ᱢᱟᱱᱮ, ᱠᱩᱲᱤ ᱦᱚᱲ ᱫᱤᱠᱩ ᱴᱷᱮᱱᱮ ᱡᱟᱶᱟᱭᱮᱱᱟ, ᱢᱟᱱᱮ ᱢᱩᱥᱞᱟᱹ ᱴᱷᱮᱱ᱾ ᱟᱫᱚ ᱩᱱᱤ ᱵᱮᱥ ᱯᱚᱭᱥᱟᱣᱟᱞᱟ ᱢᱩᱥᱞᱟᱹ ᱠᱟᱱᱟᱭ᱾ ᱟᱨ ᱱᱚᱝᱠᱟ ᱩᱱᱤ ᱜᱚᱜᱚ ᱦᱚᱲ ᱧᱩᱛᱩᱢ ᱨᱮ ᱡᱟᱭᱜᱟᱭ ᱠᱤᱨᱤᱧ ᱦᱚᱪᱚ ᱠᱮᱫᱮᱭᱟ᱾ ᱟᱹᱰᱤ ᱩᱛᱟᱹᱨ ᱠᱤᱨᱤᱧ, ᱜᱚᱴᱟ ᱜᱟᱡᱚᱞ ᱯᱨᱚᱯᱟᱨ ᱠᱚᱨᱮ ᱦᱚᱸ ᱩᱱᱤᱭᱟᱜ ᱡᱟᱭᱜᱟ ᱢᱮᱱᱟᱜᱼᱟ᱾ ᱟᱫᱚ ᱛᱷᱚᱲᱟ ᱵᱚᱭᱮᱥ ᱠᱚ ᱦᱩᱭ ᱵᱟᱲᱟ ᱧᱚᱜ ᱮᱱᱠᱷᱟᱱ ᱟᱹᱠᱤᱱ ᱛᱟᱞᱟᱨᱮ ᱡᱷᱟᱜᱽᱲᱟ ᱡᱷᱟᱹᱴᱤ ᱠᱟᱛᱮ ᱩᱱᱤ ᱫᱚ, ᱩᱱᱤ ᱜᱮ ᱞᱟᱜᱟ ᱩᱰᱩᱠ ᱠᱟᱫᱮᱭᱟ, ᱩᱱᱤ ᱵᱟᱵᱟ ᱦᱚᱲ ᱜᱮ ᱞᱟᱜᱟ ᱩᱰᱩᱠ ᱦᱚᱪᱚᱭᱮᱱᱟ᱾ ᱟᱨᱮ ᱩᱰᱩᱠ ᱠᱟᱫᱮ ᱠᱷᱟᱱ ᱡᱚᱛᱚ ᱡᱚᱢᱤ ᱡᱟᱭᱜᱟ ᱩᱱᱤᱭᱟᱜ ᱦᱩᱭᱱᱟ᱾ ᱟᱫᱚ ᱱᱤᱛᱚᱜ ᱫᱚ ᱩᱱᱤ ᱮᱠᱫᱚᱢ ᱡᱚᱢᱤᱫᱟᱨ ᱞᱮᱠᱟ ᱵᱟᱡᱟᱨ ᱨᱮᱭᱟᱜ ᱡᱚᱢᱤ ᱟᱹᱠᱷᱨᱤᱧᱮᱫ ᱠᱟᱱᱟ᱾ ᱟᱨ ᱠᱤᱪᱷᱩ ᱠᱚᱲᱟ ᱠᱚᱠᱚ ᱚᱱᱟ ᱛᱮᱠᱚ ᱟᱹᱥᱩᱞᱚᱜ ᱠᱟᱱᱟ᱾ ᱯᱨᱚᱢᱳᱴᱟᱨ ᱞᱮᱠᱟ ᱩᱱᱠᱩ ᱠᱟᱥᱴᱚᱢᱟᱨ ᱠᱚᱠᱚ ᱧᱟᱢᱮᱫ ᱠᱚᱣᱟ ᱟᱨ ᱠᱚ ᱟᱹᱠᱷᱨᱤᱧ ᱮᱫᱟ᱾ ᱩᱱᱤᱭᱟᱜ ᱦᱚᱸ ᱞᱟᱵᱷ ᱦᱩᱭᱩᱜ ᱠᱟᱱᱟ, ᱱᱩᱠᱩᱣᱟᱜ ᱦᱚᱸ ᱞᱟᱵᱷ ᱦᱩᱭᱩᱜ ᱠᱟᱱᱟ᱾ ᱟᱫᱚ ᱱᱚᱜᱼᱚᱭ ᱱᱚᱰᱮ ᱜᱮ ᱢᱤᱫᱴᱟᱝ ᱚᱱᱟ ᱵᱮᱛᱤᱠᱨᱚᱢ ᱧᱮᱞ ᱮᱱᱟ᱾ ᱩᱱᱤ ᱵᱟᱵᱟ ᱦᱚᱲᱮ ᱤᱭᱩᱡᱽ ᱠᱮᱫᱮᱭᱟ, ᱵᱮᱵᱚᱦᱟᱨ ᱠᱮᱫᱮᱭᱟᱭ, ᱡᱮ ᱩᱱᱤᱭᱟᱜ, ᱟᱡ ᱴᱷᱮᱱ, ᱩᱱᱤ ᱴᱷᱮᱱ ᱡᱟᱶᱟᱭᱮᱱᱟ ᱟᱨ ᱥᱟᱱᱛᱟᱞ ᱠᱚᱣᱟᱜ ᱡᱟᱭᱜᱟ ᱩᱱᱤ ᱠᱤᱨᱤᱧ ᱦᱚᱪᱚ ᱠᱮᱫᱮᱭᱟ ᱟᱭᱟᱜ ᱧᱩᱛᱩᱢ ᱨᱮ᱾ ᱠᱤᱱᱛᱩ ᱚᱱᱟ ᱛᱚ ᱟᱭᱟᱜ, ᱵᱟᱵᱟ ᱦᱚᱲᱟᱜ ᱫᱚ ᱵᱟᱝ ᱦᱩᱭᱩᱜ ᱠᱟᱱᱟ᱾ ᱟᱭᱳ ᱦᱚᱲᱟᱜ ᱥᱚᱢᱯᱚᱛᱛᱤ ᱥᱮ ᱟᱭᱳ ᱦᱚᱲᱟᱜ ᱧᱩᱛᱩᱢ ᱨᱮ ᱡᱩᱫᱤ ᱛᱟᱦᱮᱱᱚᱜ ᱠᱟᱱᱟ, ᱟᱨ ᱩᱱᱤ ᱢᱟᱭ ST ᱠᱟᱱ ᱦᱤᱥᱟᱹᱵ ᱛᱮ ᱦᱟᱹᱱᱤ ᱴᱷᱮᱱ ᱢᱟ ᱵᱟᱝ ᱩᱪᱟᱹᱲᱚᱜ ᱠᱟᱱᱟ᱾ ᱞᱟᱵᱷᱮᱨ ᱞᱟᱵᱷ ᱫᱚ ᱜᱚᱜᱚ ᱦᱚᱲᱟᱜ ᱦᱩᱭᱩᱜᱚᱜ ᱠᱟᱱᱟ᱾ ᱩᱱᱤ ᱨᱮᱱ ᱜᱤᱫᱽᱨᱟᱹ ᱦᱚᱸ ᱵᱟᱠᱚ ᱧᱟᱢ ᱫᱟᱲᱮᱭᱟᱜ ᱠᱟᱱᱟ᱾ ᱟᱞᱮ ᱟᱛᱳ ᱨᱮᱱ ᱜᱮ ᱢᱤᱫᱴᱟᱝ ᱢᱮᱱᱟᱜ ᱟᱠᱟᱫᱮᱭᱟ, ᱟᱡᱨᱮᱱ ᱜᱤᱫᱽᱨᱟᱹ ᱧᱩᱛᱩᱢ ᱨᱮ ᱩᱱᱤ ᱟᱭᱟᱜ ᱡᱚᱢᱤ ᱵᱟᱭ ᱩᱪᱟᱹᱲ ᱫᱟᱲᱮᱭᱟᱜ ᱠᱟᱱᱟ᱾ ᱟᱫᱚ ᱵᱚᱛᱚᱨᱚᱜ ᱨᱮᱭᱟᱜ ᱥᱮ ᱚᱥᱩᱵᱤᱫᱷᱟ ᱨᱮᱭᱟᱜ ᱫᱚ ᱡᱟᱦᱟᱱᱟᱜ ᱫᱚ ᱵᱟᱹᱱᱩᱜᱼᱟ᱾ ᱩᱱᱤ ᱜᱚᱜᱚ ᱦᱚᱲ ᱴᱷᱮᱱ ᱡᱟᱦᱟᱸ ᱛᱟᱦᱮᱱᱚᱜᱼᱟ, ᱮᱸᱰᱮ ᱜᱮ ᱛᱟᱦᱮᱱᱟ, ᱮᱸᱰᱮ ᱦᱟᱹᱵᱤᱡ ᱜᱮ᱾ ᱯᱚᱨᱚᱵᱚᱨᱛᱤ ᱨᱮ ᱚᱱᱟ ᱱᱟᱦᱟᱜ ᱟᱨᱦᱚᱸ ᱦᱟᱱᱠᱩ ᱥᱮᱫ ᱜᱮ ᱨᱩᱣᱟᱹᱲ ᱦᱤᱡᱩᱜᱼᱟ᱾ ᱛᱚ ᱴᱷᱤᱠ ᱜᱮᱭᱟ, ᱢᱟ ᱱᱤᱭᱟᱹ ᱠᱚ ᱞᱟᱹᱭ ᱠᱟᱛᱮ ᱜᱮ ᱤᱧᱟᱹᱜ ᱡᱩᱢ ᱢᱤᱴᱤᱝ ᱨᱮ ᱡᱚᱲᱟᱣ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱫᱚᱦᱲᱟ ᱛᱮ ᱥᱟᱨᱦᱟᱣ ᱟᱨ ᱡᱚᱦᱟᱨ᱾ ᱡᱚᱦᱟᱨ᱾ ᱟᱨᱦᱚᱸ ᱢᱟ ᱟᱵᱚ ᱥᱟᱦᱮᱵᱽ ᱛᱤᱠᱤᱱᱟᱜ ᱠᱟᱛᱷᱟ ᱵᱚ ᱟᱸᱡᱚᱢᱟ᱾ ᱵᱤᱵᱷᱩᱛᱤ ᱴᱩᱰᱩᱣᱟᱜ ᱠᱟᱛᱷᱟ ᱵᱚ ᱟᱸᱡᱚᱢ ᱠᱮᱜᱼᱟ᱾ ᱱᱩᱭ ᱢᱤᱫᱴᱟᱝ ᱚᱯᱚᱵᱟᱫ ᱞᱮᱠᱟᱱᱟᱜ ᱩᱫᱟᱦᱚᱨᱚᱱᱮ ᱮᱢᱟᱫ ᱠᱚᱣᱟ᱾ ᱟᱫᱚ ᱤᱧ ᱟᱨ ᱢᱤᱫ ᱵᱟᱨ ᱠᱟᱛᱷᱟ ᱱᱚᱣᱟ ᱪᱮᱛᱟᱱ ᱨᱮ ᱞᱟᱹᱭ ᱥᱟᱱᱟᱧ ᱠᱟᱱᱟ ᱡᱮ ᱡᱩᱫᱤ ᱟᱵᱚᱨᱮᱱ ᱢᱚᱦᱤᱞᱟ ᱠᱚ ᱠᱳᱨᱴ ᱨᱮᱠᱚ ᱢᱮᱱᱟ ᱦᱚᱪᱚ ᱟᱞᱮ ᱠᱟᱱᱟ, ᱟᱹᱛᱩ ᱨᱮᱭᱟᱜ ᱫᱚᱨᱵᱟᱨ ᱨᱮ ᱵᱟᱠᱚ ᱫᱩᱲᱩᱵ ᱦᱚᱪᱚ ᱟᱞᱮ ᱠᱟᱱᱟ, ᱵᱚᱦᱚᱜ ᱡᱤᱞ ᱵᱟᱠᱚ ᱡᱚᱢ ᱦᱚᱪᱚ ᱟᱞᱮ ᱠᱟᱱᱟ, ᱚᱱᱠᱟᱱ ᱠᱟᱛᱷᱟ ᱠᱚ, ᱤᱱᱟᱹᱠᱷᱟᱱ ᱠᱳᱨᱴ ᱫᱚ ᱱᱩᱠᱩ ᱚᱱᱟ ᱨᱮᱦᱚᱸ ᱯᱷᱟᱭᱥᱞᱟᱭ ᱮᱢᱟ ᱠᱚᱣᱟ᱾ ᱟᱨᱮ ᱠᱩᱞᱤ ᱠᱚᱣᱟ ᱢᱟᱹᱡᱷᱤ ᱠᱚ, ᱱᱟᱭᱠᱮ ᱠᱚ ᱪᱮᱫᱟᱜ ᱡᱟᱦᱮᱨ ᱵᱟᱯᱮ ᱥᱮᱱ ᱦᱚᱪᱚ ᱟᱠᱚ ᱠᱟᱱᱟ, ᱞᱟᱹᱭ ᱯᱮ᱾ ᱢᱮᱱᱠᱷᱟᱱ ᱪᱮᱫ ᱦᱚᱸ ᱵᱟᱠᱚ ᱞᱟᱹᱭ ᱫᱟᱲᱮᱭᱟᱜᱼᱟ᱾ ᱠᱷᱟᱹᱞᱤ ᱠᱚ ᱞᱟᱹᱭᱟ, "ᱟᱞᱮᱭᱟᱜ ᱫᱚ ᱱᱚᱝᱠᱟ ᱜᱮ ᱯᱚᱨᱚᱢᱯᱚᱨᱟ᱾" ᱟᱫᱚ ᱱᱚᱣᱟ ᱠᱚᱫᱚ ᱵᱟᱭ ᱪᱟᱞᱟᱜᱼᱟ ᱱᱤᱛ ᱫᱚ᱾ ᱟᱨ ᱢᱤᱫᱴᱟᱝ ᱠᱟᱛᱷᱟ, ᱱᱚᱜᱼᱚᱭ ᱡᱮᱛᱮ ᱟᱹᱛᱩ ᱨᱮᱵᱚ ᱵᱟᱰᱟᱭᱟ, ᱢᱟᱹᱡᱷᱤ ᱯᱟᱨᱜᱟᱱᱟ ᱠᱚᱫᱚ ᱵᱚᱝᱥᱚᱵᱟᱫᱤ ᱱᱤᱭᱩᱠᱛ ᱦᱚᱲ ᱠᱟᱱᱟ ᱠᱚ, ᱟᱨ ᱩᱱᱠᱩ ᱫᱚ ᱥᱚᱝᱵᱤᱫᱷᱟᱱ ᱠᱚ ᱵᱟᱠᱚ ᱢᱟᱱᱟᱣᱟ᱾ ᱰᱟᱸᱰᱚᱢ ᱵᱟᱨᱚᱱ ᱰᱟᱹᱱ ᱯᱟᱱᱛᱮ ᱠᱚᱠᱚ ᱦᱩᱭᱟ᱾ ᱟᱫᱚ ᱚᱱᱟ ᱪᱮᱛᱟᱱ ᱨᱮᱦᱚᱸ ᱟᱯᱮ ᱠᱚ ᱡᱟᱦᱟᱸᱭ ᱜᱮ ᱠᱳᱨᱴ ᱨᱮᱯᱮ ᱠᱮᱥ ᱞᱮᱠᱷᱟᱱ ᱱᱚᱣᱟ ᱢᱟᱢᱞᱟ ᱦᱚᱸ ᱯᱷᱟᱭᱥᱞᱟᱜᱼᱟ᱾ ᱥᱚᱝᱵᱤᱫᱷᱟᱱ ᱠᱷᱚᱡ ᱚᱠᱚᱭ ᱦᱚᱸ ᱵᱟᱭ ᱢᱟᱨᱟᱝ, ᱟᱨ ᱠᱟᱹᱱᱩᱱ ᱠᱷᱚᱡ ᱦᱚᱸ ᱚᱠᱚᱭ ᱵᱟᱭ ᱢᱟᱨᱟᱝ, ᱟᱨ ᱡᱚᱱᱛᱚᱱᱛᱨᱚ ᱠᱷᱚᱡ ᱦᱚᱸ ᱚᱠᱚᱭ ᱵᱟᱭ ᱢᱟᱨᱟᱝ᱾ ᱟᱫᱚ ᱱᱚᱣᱟ ᱢᱟᱢᱞᱟ ᱫᱚ ᱱᱤᱛ ᱡᱟᱦᱟᱸ ᱟᱹᱛᱩ ᱟᱹᱛᱩ ᱨᱮ ᱟᱵᱚ ᱥᱚᱢᱚᱥᱥᱟ ᱞᱮᱠᱟᱛᱮ ᱵᱚ ᱜᱚᱜ ᱟᱠᱟᱜᱼᱟ, ᱟᱫᱚ ᱟᱯᱮ ᱠᱚᱦᱚᱸ ᱱᱤᱛ ᱫᱚ ᱥᱟᱯᱲᱟᱜ ᱫᱚᱨᱠᱟᱨ ᱡᱮ ᱜᱚᱴᱟ ᱠᱮᱥ ᱫᱟᱲᱮᱭᱟᱜᱼᱟ ᱡᱮ ᱱᱩᱠᱩ ᱥᱚᱝᱵᱤᱫᱷᱟᱱ ᱵᱟᱠᱚ ᱯᱟᱞᱚᱱᱮᱜᱼᱟ, ᱱᱩᱠᱩ ᱠᱟᱨᱚᱱ ᱛᱮ ᱟᱹᱛᱩ ᱟᱹᱛᱩ ᱨᱮ ᱚᱥᱟᱱᱛᱤ ᱦᱩᱭᱩᱜ ᱠᱟᱱᱟ, ᱱᱩᱠᱩ ᱠᱟᱨᱚᱱ ᱛᱮ ᱦᱤᱝᱥᱟᱹ ᱦᱩᱭᱩᱜ ᱠᱟᱱᱟ, ᱟᱨ ᱱᱩᱠᱩ ᱫᱚ ᱥᱚᱝᱵᱤᱫᱷᱟᱱ ᱠᱟᱹᱱᱩᱱ ᱠᱚ ᱵᱟᱠᱚ᱾ ᱟᱨ ᱱᱟᱨᱟᱱᱮ ᱞᱟᱹᱭ ᱠᱮᱜᱼᱟ, ᱚᱠᱚᱭ ᱠᱚ ᱤᱱᱴᱟᱨᱱᱮᱥᱱᱟᱞ ᱣᱟᱞᱟ, ᱟᱫᱚ ᱩᱱᱠᱩ ᱚᱞ ᱠᱟᱛᱮ ᱠᱚ ᱮᱢ ᱢᱟ ᱠᱚᱞᱮᱠᱴᱚᱨ ᱴᱷᱮᱱ ᱪᱮ ᱟᱞᱮ ᱫᱚ ᱱᱚᱣᱟ ᱠᱚ ᱵᱟᱞᱮ ᱵᱟᱛᱟᱣᱟ, ᱤᱱᱟᱹᱠᱷᱟᱱ ᱛᱩᱨᱟᱹᱛ ᱠᱚ ᱛᱚᱞ ᱠᱚᱣᱟ᱾ ᱱᱟᱜᱚᱨᱤᱠ ᱯᱮ ᱵᱟᱝ ᱠᱟᱱᱟ, ᱫᱮᱥᱫᱨᱳᱦᱤ ᱠᱟᱱᱟ ᱯᱮ, ᱟᱯᱮ ᱪᱮᱛᱟᱱ ᱨᱮᱫᱚ ᱠᱮᱥ ᱞᱟᱜᱟᱜᱼᱟ᱾ ᱟᱫᱚ ᱟᱵᱚ ᱟᱹᱫᱤᱵᱟᱹᱥᱤ ᱥᱚᱝᱵᱤᱫᱷᱟᱱ ᱠᱟᱹᱱᱩᱱ ᱠᱚ ᱵᱟᱢ ᱵᱟᱰᱟᱭᱟ, ᱟᱨᱮᱢ ᱢᱮᱱᱟ ᱟᱞᱮᱭᱟᱜ ᱫᱚ ᱵᱷᱮᱜᱟᱨ ᱜᱮᱭᱟ᱾ ᱪᱮᱫ ᱦᱚᱸ ᱵᱟᱭ ᱵᱷᱮᱜᱟᱨᱟ, ᱪᱮᱫ ᱦᱚᱸ ᱵᱟᱭ ᱵᱷᱮᱜᱟᱨᱟ᱾ ᱥᱚᱝᱵᱤᱫᱷᱟᱱ ᱟᱨ ᱠᱟᱹᱱᱩᱱ ᱫᱚ ᱟᱢ ᱯᱟᱞᱚᱱ ᱛᱮᱜᱮ ᱦᱩᱭᱩᱜᱼᱟ᱾ ᱟᱨ ᱱᱤᱛ ᱛᱷᱚᱲᱟ ᱱᱚᱣᱟ ᱯᱷᱟᱭᱥᱞᱟ ᱛᱮ ᱥᱤᱠᱲ ᱫᱷᱟᱨᱟ ᱵᱚ ᱵᱩᱡᱷᱟᱹᱣᱮᱜᱼᱟ ᱞᱮᱠᱤᱱ ᱚᱠᱟ ᱞᱮᱠᱟᱛᱮ ᱱᱚᱣᱟ ᱫᱚ ᱟᱢᱮᱢ ᱪᱮᱧᱡᱽ ᱫᱟᱲᱮᱭᱟᱜᱼᱟ? ᱟᱨ ᱚᱠᱟ ᱵᱮᱥᱤᱥ ᱛᱮᱢ ᱢᱮᱱᱟ ᱟᱞᱮ ᱫᱚᱞᱮ ᱟᱹᱫᱤᱵᱟᱹᱥᱤ ᱠᱟᱱᱟ ᱛᱚ, ᱛᱷᱚᱲᱟ ᱠᱚᱱᱥᱮᱥᱚᱱ ᱮᱢᱟᱞᱮ ᱯᱮ? ᱤᱱᱟᱹᱠᱷᱟᱱ ᱟᱹᱫᱤᱵᱟᱹᱥᱤ ᱫᱚ ᱠᱚᱲᱟ ᱟᱨ ᱠᱩᱲᱤ ᱠᱟᱱᱟ ᱪᱮ ᱯᱮ ᱵᱟᱝᱜᱮ? ᱵᱷᱟᱨᱚᱛ ᱨᱮᱱ ᱱᱟᱜᱚᱨᱤᱠ ᱠᱟᱱᱟ ᱪᱮ ᱯᱮ ᱵᱟᱝᱜᱮ? ᱛᱚ ᱚᱠᱟ ᱠᱷᱚᱡ ᱚᱱᱟ ᱠᱚᱱᱥᱮᱥᱚᱱ ᱫᱚᱞᱮ ᱮᱢᱟ ᱯᱮᱭᱟ? ᱟᱨ ᱪᱮᱫᱟᱜ ᱞᱮ ᱮᱢᱟ ᱯᱮᱭᱟ? ᱠᱩᱲᱤ ᱠᱚ ᱪᱮᱛᱟᱱ ᱨᱮ ᱚᱱᱱᱭᱟᱭ ᱚᱛᱛᱟᱪᱟᱨ ᱞᱟᱹᱜᱤᱫ? ᱟᱫᱚ ᱱᱚᱣᱟ ᱠᱚᱫᱚ ᱥᱚᱢᱵᱷᱚᱵ ᱵᱟᱹᱱᱩᱜᱼᱟ᱾ ᱠᱟᱹᱡ ᱠᱟᱹᱡ ᱛᱮ ᱡᱮᱛᱮ ᱥᱚᱝᱵᱤᱫᱷᱟᱱ ᱨᱮᱭᱟᱜ ᱢᱟᱢᱞᱟ ᱟᱵᱚᱣᱟᱜ ᱥᱚᱢᱟᱡᱽ ᱨᱮ ᱞᱟᱹᱜᱩ ᱛᱮᱜᱮ ᱦᱩᱭᱩᱜᱼᱟ᱾ ᱟᱨ ᱚᱱᱟ ᱫᱚ ᱛᱤᱱᱟᱹᱜ ᱞᱟᱜᱮ ᱠᱳᱨᱴ ᱠᱚᱨᱮ ᱱᱚᱣᱟ ᱢᱟᱢᱞᱟ ᱥᱮᱱᱚᱜᱼᱟ, ᱩᱱᱟᱹᱜ ᱞᱟᱜᱮ ᱜᱮ ᱱᱚᱣᱟ ᱞᱟᱹᱜᱩᱜᱼᱟ᱾ ᱟᱨ ᱦᱟᱡᱟᱨ ᱦᱟᱡᱟᱨ ᱫᱚ ᱵᱟᱝᱟ, ᱞᱟᱠᱷ ᱞᱟᱠᱷ ᱢᱟᱹᱡᱷᱤ ᱠᱚ ᱵᱤᱨᱳᱫᱷ ᱨᱮᱦᱚᱸ ᱚᱱᱟ ᱫᱚ ᱠᱳᱨᱴ ᱫᱚ ᱵᱟᱭ ᱢᱟᱱᱟᱣᱟ᱾ ᱟᱨ ᱚᱱᱟ ᱫᱚ ᱡᱮᱛᱮ ᱦᱚᱲ ᱠᱚ ᱵᱤᱨᱳᱫᱷ ᱞᱮ ᱨᱮᱦᱚᱸ ᱵᱟᱭ ᱢᱟᱱᱟᱣᱟ᱾ ᱡᱮᱥᱮ ᱢᱩᱥᱚᱞᱢᱟᱱ ᱠᱚᱣᱟᱜ ᱛᱤᱱ ᱛᱟᱞᱟᱠ, 20 ᱠᱳᱴᱤ ᱜᱟᱱ ᱢᱩᱥᱚᱞᱢᱟᱱ ᱠᱚ ᱵᱤᱨᱳᱫᱷ ᱵᱟᱲᱟ ᱠᱮᱜᱼᱟ, ᱥᱩᱯᱨᱤᱢ ᱠᱳᱨᱴ ᱮ ᱢᱮᱱ ᱠᱮᱜᱼᱟ ᱱᱚᱣᱟ ᱠᱚᱫᱚ ᱵᱟᱭ ᱪᱟᱞᱟᱜᱼᱟ᱾ ᱟᱫᱚ ᱟᱵᱚᱣᱟᱜ ᱢᱟᱢᱞᱟ ᱨᱮᱦᱚᱸ ᱟᱢᱟᱜ ᱵᱷᱩᱞ ᱠᱟᱱᱟ, ᱥᱚᱝᱵᱤᱫᱷᱟᱱ ᱠᱚ ᱵᱟᱢ ᱵᱟᱲᱟᱭᱟ ᱪᱮ ᱵᱟᱝ ᱵᱟᱲᱟᱭ ᱥᱟᱱᱟᱭᱮᱫ ᱢᱮᱭᱟ᱾ ᱟᱫᱚ ᱱᱚᱣᱟ ᱠᱮᱥ ᱠᱚ ᱜᱚᱴᱟ ᱦᱩᱭ ᱞᱮᱱᱠᱷᱟᱱ ᱢᱟᱹᱡᱷᱤ ᱠᱚᱦᱚᱸ ᱠᱚ ᱛᱚᱞᱚᱜᱼᱟ, ᱟᱨ ᱱᱩᱠᱩᱣᱟᱜ ᱚᱱᱱᱭᱟᱭ ᱚᱛᱛᱟᱪᱟᱨ ᱪᱟᱵᱟᱛᱮ ᱦᱩᱭ ᱟᱠᱚᱣᱟ᱾ ᱡᱮᱥᱮ ᱦᱟᱹᱞᱤ ᱨᱮ ᱯᱩᱨᱵᱤ ᱥᱤᱝᱵᱷᱩᱢ ᱡᱤᱞᱟᱹ ᱵᱚᱲᱟᱢ ᱵᱞᱚᱠ ᱨᱮ ᱢᱟᱹᱡᱷᱤ ᱠᱚ ᱡᱟᱦᱟᱸ ᱠᱚ ᱰᱟᱸᱰᱚᱢ ᱞᱮᱫᱮᱭᱟ ᱢᱤᱫ ᱦᱚᱲ, ᱚᱱᱟ ᱯᱩᱭᱥᱟᱹ ᱯᱷᱮᱨᱚᱛ ᱛᱮ ᱦᱩᱭᱟᱫ ᱠᱚᱣᱟ᱾ ᱛᱷᱟᱱᱟ ᱵᱟᱞᱟ ᱢᱮᱛᱟᱫ ᱠᱚᱣᱟ, "ᱡᱮᱛᱮ ᱡᱮᱞᱤᱧ ᱵᱷᱮᱡᱟ ᱯᱮᱭᱟ, ᱚᱠᱚᱭ ᱱᱚᱣᱟ ᱚᱫᱷᱤᱠᱟᱨ ᱮ ᱮᱢ ᱟᱠᱟᱫ ᱯᱮᱭᱟ ᱡᱮ ᱡᱟᱦᱟᱸᱭ ᱜᱮᱯᱮ ᱰᱟᱸᱰᱚᱢ ᱠᱚᱣᱟ?" ᱟᱫᱚ ᱠᱚ ᱢᱮᱱ ᱵᱟᱲᱟ ᱠᱮᱜᱼᱟ, "ᱟᱞᱮᱭᱟᱜ ᱫᱚ ᱱᱚᱝᱠᱟ ᱜᱮ ᱯᱚᱨᱚᱢᱯᱚᱨᱟ᱾" ᱛᱷᱟᱱᱟ ᱵᱟᱞᱟ ᱢᱮᱛᱟᱫ ᱠᱚᱣᱟ, "ᱱᱚᱣᱟ ᱯᱚᱨᱚᱢᱯᱚᱨᱟ ᱠᱚᱫᱚ ᱵᱟᱭ ᱪᱟᱞᱟᱜᱼᱟ, ᱥᱚᱝᱵᱤᱫᱷᱟᱱ ᱟᱨ ᱟᱭᱤᱱ ᱜᱮ ᱪᱟᱞᱟᱜᱼᱟ᱾" ᱛᱚ ᱛᱤᱱᱟᱹᱜ ᱠᱮᱥ ᱠᱚ ᱦᱩᱭᱩᱜᱼᱟ, ᱩᱱᱟᱹᱜ ᱜᱮ ᱥᱚᱝᱵᱤᱫᱷᱟᱱ ᱟᱵᱚᱣᱟᱜ ᱥᱚᱢᱟᱡᱽ ᱨᱮ ᱞᱟᱹᱜᱩᱜᱼᱟ᱾ ᱟᱨ ᱞᱟᱹᱜᱩᱜ ᱢᱟ, ᱟᱨ ᱞᱟᱹᱜᱩ ᱞᱮᱱᱠᱷᱟᱱ ᱠᱚᱲᱟ ᱠᱩᱲᱤ ᱛᱟᱞᱟᱨᱮ ᱵᱟᱨᱟᱵᱟᱨᱤ ᱨᱮᱭᱟᱜ ᱢᱤᱫᱴᱟᱝ ᱵᱤᱪᱟᱹᱨ ᱦᱤᱡᱩᱜᱼᱟ᱾ ᱟᱯᱚᱥ ᱨᱮ ᱫᱩᱲᱩᱵ ᱠᱟᱛᱮ ᱵᱚ ᱵᱤᱪᱟᱹᱨᱟ, ᱟᱨ ᱦᱩᱭ ᱫᱟᱲᱮᱭᱟᱜᱼᱟ ᱚᱱᱟ ᱵᱤᱪᱟᱹᱨ ᱛᱮ ᱟᱵᱚᱨᱮᱱ ᱦᱚᱲ ᱮᱴᱟᱜ ᱫᱷᱚᱨᱚᱢ ᱥᱮᱫ ᱵᱟᱠᱚ ᱥᱮᱱᱚᱜᱼᱟ, ᱟᱵᱚᱨᱮᱱ ᱠᱩᱲᱤ ᱠᱚᱦᱚᱸ ᱮᱴᱟᱜ ᱥᱮᱫ ᱵᱟᱠᱚ ᱥᱮᱱᱚᱜᱼᱟ, ᱟᱨ ᱡᱟᱦᱟᱸ ᱵᱟᱹᱲᱤᱡ ᱠᱚ ᱱᱤᱛ ᱪᱟᱞᱟᱜ ᱠᱟᱱᱟ, ᱚᱱᱟᱨᱮ ᱥᱩᱫᱷᱟᱹᱨ ᱦᱩᱭ ᱫᱟᱲᱮᱭᱟᱜᱼᱟ᱾ ᱜᱚᱢᱠᱮ ᱛᱤᱠᱤᱱᱟᱜ ᱠᱟᱛᱷᱟ ᱟᱨᱦᱚᱸ ᱟᱹᱰᱤ ᱯᱩᱥᱴᱟᱹᱣ ᱥᱟᱺᱦᱤᱡ ᱟᱵᱚ ᱠᱤᱱ ᱵᱩᱡᱷᱟᱹᱣ ᱠᱮᱫ ᱵᱚᱱᱟ᱾ ᱢᱟᱹᱡᱷᱤ ᱯᱟᱨᱜᱟᱱᱟ ᱵᱮᱵᱚᱥᱛᱷᱟ, ᱡᱟᱦᱟᱸ ᱵᱚᱝᱥᱚᱵᱟᱫᱤ, ᱱᱚᱣᱟ ᱨᱮᱦᱚᱸ ᱟᱵᱚ ᱵᱚ ᱠᱮᱥ ᱫᱟᱲᱮᱭᱟᱜᱼᱟ᱾ ᱟᱨ ᱥᱚᱝᱵᱤᱫᱷᱟᱱ ᱫᱚ ᱢᱟᱱᱟᱣ ᱦᱩᱭᱩᱜᱼᱟ᱾ ᱥᱚᱝᱵᱤᱫᱷᱟᱱ ᱱᱤᱛ ᱫᱷᱟᱹᱨᱤᱡ ᱟᱵᱚ ᱟᱹᱛᱩ ᱫᱤᱥᱚᱢ ᱨᱮᱫᱚ ᱠᱚ ᱨᱟᱹᱯᱩᱫᱮᱜᱼᱟ, ᱟᱹᱛᱩ ᱥᱚᱢᱟᱡᱽ ᱨᱮ, ᱡᱟᱦᱟᱸ ᱯᱷᱚᱞ ᱨᱮ ᱟᱵᱚ ᱫᱚ ᱱᱚᱣᱟ ᱱᱤᱛ ᱦᱚᱸ ᱵᱟᱠᱚ ᱵᱟᱲᱟᱭᱟ, ᱵᱟᱠᱚ ᱵᱩᱡᱷᱟᱹᱣ ᱟᱠᱟᱫᱟ᱾ ᱟᱫᱚ ᱱᱚᱜᱼᱚᱭ ᱜᱚᱢᱠᱮ ᱛᱤᱠᱤᱱ ᱡᱟᱦᱟᱸ ᱠᱤᱱ ᱞᱟᱹᱭ ᱛᱟᱵᱚᱱᱟ, ᱚᱱᱮ ᱡᱩᱨᱤᱢᱟᱱᱟ ᱴᱟᱠᱟ ᱨᱩᱣᱟᱹᱲ ᱦᱩᱭᱟᱫ ᱠᱚᱣᱟ᱾ ᱱᱚᱰᱮ ᱟᱵᱚ ᱱᱚᱣᱟ ᱠᱩᱞᱤᱭᱟᱱᱟ ᱵᱞᱚᱠ ᱨᱮᱦᱚᱸ ᱰᱟᱹᱦᱱᱤ ᱧᱩᱛᱩᱢ ᱛᱮ 25,000, ᱱᱩᱠᱩ ᱢᱟ ᱠᱳᱨᱴ ᱨᱮᱠᱚ ᱥᱟᱢᱵᱟᱣ ᱟᱠᱟᱫ ᱠᱚᱣᱟ, ᱟᱹᱣᱨᱤ ᱯᱮ ᱨᱩᱣᱟᱹᱲ ᱵᱷᱳᱨ ᱟᱞᱮ ᱵᱟᱞᱮ ᱟᱲᱟᱜ ᱯᱮᱭᱟ᱾ ᱢᱤᱫ ᱪᱟᱸᱫᱚ ᱜᱟᱱ ᱯᱟᱠᱷᱟ ᱯᱟᱠᱷᱤ ᱠᱚ ᱛᱟᱦᱮᱸ ᱞᱮᱱᱟ, ᱚᱱᱟ ᱯᱩᱭᱥᱟᱹ ᱦᱚᱸᱠᱚ ᱨᱩᱣᱟᱹᱲ ᱠᱮᱜᱼᱟ᱾ ᱟᱫᱚ ᱥᱚᱝᱵᱤᱫᱷᱟᱱ ᱠᱷᱚᱱ ᱫᱚ ᱥᱟᱹᱨᱤᱜᱮ ᱚᱠᱚᱭ ᱦᱚᱸ ᱵᱟᱠᱚ ᱢᱟᱨᱟᱝᱟ᱾ ᱟᱨ ᱥᱚᱝᱵᱤᱫᱷᱟᱱ ᱟᱫᱷᱟᱨ ᱛᱮ ᱱᱚᱣᱟ ᱡᱟᱦᱟᱸ ᱯᱷᱚᱭᱥᱟᱞᱟᱭ ᱮᱢ ᱟᱠᱟᱫ, ᱱᱚᱣᱟ ᱵᱤᱨᱳᱫᱷ ᱜᱮ ᱵᱟᱭ ᱜᱟᱱᱚᱜᱼᱟ᱾ ᱪᱮᱫ ᱨᱚᱲ ᱜᱮ ᱱᱚᱰᱮ ᱵᱟᱹᱪᱩᱜᱼᱟ᱾ ᱱᱚᱣᱟ ᱠᱟᱛᱷᱟ ᱟᱵᱚ ᱜᱚᱢᱠᱮ ᱛᱟᱹᱠᱤᱱ ᱯᱩᱥᱴᱟᱹᱣ ᱠᱤᱱ ᱵᱩᱡᱷᱟᱹᱣ ᱠᱮᱫ ᱵᱚᱱᱟ᱾ ᱟᱫᱚ ᱢᱟ ᱮᱱᱛᱮ ᱨᱮᱦᱚᱸ ᱟᱵᱚᱨᱮᱱ ᱟᱹᱭᱩᱨᱤᱭᱟᱹ ᱠᱚ ᱟᱯᱟᱱ ᱟᱹᱯᱤᱱᱟᱜ ᱢᱚᱛᱚ ᱱᱚᱣᱟ ᱪᱮᱛᱟᱱ ᱨᱮ ᱫᱚᱦᱚᱭ ᱛᱟᱵᱚᱱ ᱯᱮ᱾ ᱟᱪᱪᱷᱟ, ᱢᱩᱪᱟᱹᱫ ᱨᱮ ᱟᱨ ᱢᱤᱫᱴᱟᱝ ᱠᱟᱛᱷᱟ ᱞᱟᱹᱭ ᱥᱟᱱᱟᱧ ᱠᱟᱱᱟ᱾ ᱱᱮᱛᱟ ᱠᱚ ᱠᱳᱨᱴ ᱨᱮ ᱠᱮᱥ ᱞᱟᱹᱜᱤᱫ ᱦᱚᱸ ᱥᱟᱯᱲᱟᱜ ᱫᱚᱨᱠᱟᱨ᱾ ᱚᱱᱟ ᱢᱟᱲᱟᱝ ᱛᱮ ᱡᱮᱛᱮ ᱡᱤᱞᱟᱹ ᱨᱮᱜᱮ ᱰᱤᱮᱢ ᱪᱮ ᱠᱟᱞᱮᱠᱴᱚᱨ ᱠᱚ ᱟᱵᱚ ᱚᱞ ᱠᱟᱛᱮ ᱮᱢᱟ ᱠᱚ ᱫᱚᱨᱠᱟᱨ ᱡᱮ ᱟᱞᱮᱭᱟᱜ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱚᱱᱚᱛᱚᱱᱛᱨᱚ ᱵᱟᱹᱱᱩᱜᱼᱟ, ᱥᱚᱝᱵᱤᱫᱷᱟᱱ ᱠᱟᱹᱱᱩᱱ ᱠᱚ ᱵᱟᱠᱚ ᱢᱟᱱᱟᱣᱟ, ᱱᱚᱣᱟᱛᱮ ᱟᱹᱰᱤ ᱞᱮᱠᱟᱱᱟᱜ ᱵᱟᱹᱲᱤᱡ ᱪᱟᱞᱟᱜ ᱠᱟᱱᱟ᱾ ᱟᱫᱚ ᱟᱯᱮ ᱠᱚᱞᱮᱠᱴᱚᱨ ᱠᱚ ᱪᱮ ᱰᱤᱮᱢ ᱪᱮ ᱰᱤᱥᱤ ᱠᱚ ᱱᱚᱣᱟ ᱥᱩᱫᱷᱟᱹᱨ ᱞᱟᱹᱜᱤᱫ ᱡᱟᱸᱪ ᱯᱮ, ᱢᱤᱴᱤᱝ ᱯᱮ, ᱟᱨ ᱱᱚᱣᱟ ᱥᱩᱫᱷᱟᱹᱨ ᱞᱟᱹᱜᱤᱫ ᱯᱚᱫᱚᱠᱷᱮᱯ ᱦᱟᱛᱟᱣ ᱯᱮ᱾ ᱵᱟᱠᱷᱟᱱ ᱱᱤᱨᱫᱳᱥ ᱵᱷᱟᱨᱚᱛ ᱨᱮᱱ ᱱᱟᱜᱚᱨᱤᱠ ᱠᱚ, ᱨᱮᱸᱜᱮᱡ ᱚᱨᱮᱡ ᱟᱹᱫᱤᱵᱟᱹᱥᱤ ᱠᱚ ᱟᱹᱰᱤ ᱦᱚᱭᱨᱟᱱ ᱨᱮ ᱢᱮᱱᱟᱜ ᱠᱚᱣᱟ᱾ ᱰᱟᱸᱰᱚᱢᱮᱫ ᱠᱚᱣᱟ ᱠᱚ, ᱥᱟᱢᱟᱡᱤᱠ ᱵᱚᱦᱤଷ୍ᱠᱟᱨᱮᱫ ᱠᱚᱣᱟ ᱠᱚ, ᱰᱟᱹᱱᱮᱫ ᱠᱚᱣᱟ ᱠᱚ, ᱟᱨ ᱢᱟᱦᱤᱞᱟ ᱵᱤᱨᱳᱫᱷᱤ ᱠᱟᱹᱢᱤ ᱠᱚ ᱠᱟᱹᱢᱤ ᱠᱟᱱᱟ᱾ ᱟᱫᱚ ᱰᱤᱮᱢ ᱠᱚ, ᱮᱥᱯᱤ ᱠᱚ ᱱᱚᱣᱟ ᱠᱟᱜᱚᱡᱽ ᱦᱚᱸ ᱚᱞ ᱠᱟᱛᱮ ᱯᱮ ᱮᱢᱟ ᱠᱚᱣᱟ, ᱤᱱᱟᱹᱠᱷᱟᱱ ᱩᱱᱠᱩ ᱵᱤᱪᱟᱹᱨ ᱦᱩᱭ ᱟᱠᱚᱣᱟ᱾ ᱟᱵᱚ ᱱᱤᱛ ᱯᱟᱸᱪ ᱨᱟᱡᱽ ᱨᱮ ᱮᱠᱴᱤᱵᱷ ᱢᱮᱱᱟᱜ ᱵᱚᱣᱟ, ᱡᱮᱛᱮ ᱡᱤᱞᱟᱹ ᱨᱮᱜᱮ ᱡᱩᱫᱤ ᱱᱚᱣᱟ ᱵᱚ ᱮᱢᱟ, ᱤᱱᱟᱹᱠᱷᱟᱱ ᱱᱚᱣᱟ ᱤᱫᱤ ᱠᱟᱛᱮ ᱯᱩᱨᱟᱹ ᱨᱟᱡᱽ ᱨᱮ ᱪᱟᱨᱪᱟ ᱦᱩᱭᱩᱜᱼᱟ, ᱵᱤᱪᱟᱹᱨ ᱦᱩᱭᱩᱜᱼᱟ᱾ ᱟᱫᱚ ᱱᱚᱣᱟ ᱤᱫᱤ ᱠᱟᱛᱮ ᱦᱚᱸ ᱟᱯᱮ ᱵᱤᱪᱟᱹᱨ ᱯᱮ᱾ ᱢᱟ ᱟᱨᱦᱚᱸ ᱱᱚᱜᱼᱚᱭ ᱜᱚᱢᱠᱮ ᱛᱤᱠᱤᱱ ᱯᱩᱨᱟᱹ ᱯᱩᱥᱴᱟᱹᱣ ᱥᱟᱺᱦᱤᱡ ᱟᱵᱚ ᱱᱚᱣᱟ ᱠᱤᱱ ᱞᱟᱹᱭᱟᱫ ᱵᱚᱱᱟ᱾ ᱱᱚᱣᱟ ᱯᱟᱸᱪ ᱨᱟᱡᱽ ᱨᱮ ᱡᱟᱦᱟᱸ ᱥᱚᱠᱨᱤᱭᱚ ᱢᱮᱱᱟᱜ ᱵᱚᱱᱟ, ᱯᱨᱚᱛᱮᱠ ᱡᱤᱞᱟ ᱦᱮᱰᱠᱩᱣᱟᱴᱟᱨ ᱨᱮ ᱰᱤᱮᱢ ᱠᱚᱵᱚ ᱮᱢ ᱫᱟᱲᱮᱭᱟᱠᱚᱣᱟ᱾ ᱟᱨ ᱱᱚᱣᱟ ᱪᱮᱛᱟᱱ ᱨᱮ ᱟᱵᱚ ᱵᱚ ᱵᱤᱪᱟᱹᱨᱟ ᱟᱨ ᱯᱷᱚᱭᱥᱟᱞᱟ ᱵᱚ ᱦᱟᱛᱟᱣ ᱫᱟᱲᱮᱭᱟᱜ ᱠᱷᱟᱱ, ᱵᱤᱥᱥᱚ ᱟᱹᱫᱤᱵᱟᱹᱥᱤ ᱫᱤᱵᱚᱥ ᱧᱩᱛᱩᱢ ᱨᱮ ᱥᱚᱢᱟᱡᱽ ᱥᱩᱫᱷᱟᱹᱨ ᱦᱚᱸ ᱠᱚ ᱡᱮᱦᱮᱛᱩ ᱵᱚ ᱠᱟᱹᱢᱤ ᱠᱟᱱᱟ, ᱱᱚᱣᱟ ᱟᱵᱚ ᱰᱤᱮᱢ ᱵᱚ ᱮᱢ ᱫᱟᱲᱮᱭᱟᱠᱚᱣᱟ᱾ ᱟᱫᱚ ᱢᱟ ᱮᱱᱦᱚᱸ 2-3 ᱢᱤᱱᱤᱴ ᱥᱚᱢᱚᱭ ᱢᱮᱱᱟᱜ ᱜᱮᱭᱟ᱾ ᱜᱚᱢᱠᱮ ᱛᱤᱠᱤᱱᱟᱜ ᱱᱚᱣᱟ ᱠᱚ ᱪᱮᱛᱟᱱ ᱨᱮ ᱵᱚ ᱨᱚᱲ ᱫᱟᱲᱮᱭᱟᱜᱼᱟ᱾ ᱟᱨ ᱛᱮᱦᱮᱧ ᱦᱟᱸᱜ ᱵᱟᱵᱚ ᱨᱚᱲ ᱠᱷᱟᱱ ᱜᱟᱯᱟ ᱱᱚᱣᱟ ᱪᱮᱛᱟᱱ ᱠᱚᱨᱮ ᱜᱮ ᱫᱩᱥᱨᱟᱹ ᱵᱚ ᱱᱤᱥᱯᱚᱛᱤ ᱵᱚ ᱦᱟᱛᱟᱣᱟ᱾ इस लड़की ने अपनी ड्रेस ऊपर करी और एक ᱠᱟᱛᱷᱟ ᱠᱚ ᱫᱚᱦᱚᱭ ᱛᱟᱵᱚᱱ ᱯᱮ᱾ ᱦᱮᱸ, ᱥᱤᱝᱨᱟᱹᱭ ᱥᱚᱢᱵᱷᱩ ᱜᱚᱢᱠᱮ, ᱢᱟ ᱟᱹᱵᱤᱱᱟᱜ ᱠᱟᱛᱷᱟ ᱵᱚ ᱟᱸᱡᱚᱢ᱾ ᱟᱵᱮᱱ ᱠᱚ ᱟᱹᱞᱤᱧ ᱯᱮ ᱥᱮᱸᱜᱮᱞ ᱡᱚᱦᱟᱨ, ᱟᱹᱞᱤᱧ ᱥᱮᱸᱜᱮᱞ ᱥᱩᱢᱵᱷᱩ ᱯᱚᱥᱪᱤᱢ ᱥᱤᱝᱵᱷᱩᱢ ᱡᱷᱟᱲᱠᱷᱚᱸᱰ ᱥᱮᱱ ᱠᱷᱚᱱ ᱞᱤᱧ ᱨᱚᱲ ᱠᱟᱱᱟ᱾ ᱡᱟᱦᱟᱸ ᱜᱚᱢᱠᱮ बोला कि मतलब कि जो हम लोग का सुप्रीम कोर्ट ने जो फैसला दिया है महिलाओं को अधिकार देने का बात, वो बस बिल्कुल सही है। हम लोग को भी ये करना चाहिए, स्वीकार करना चाहिए। मेरे ख्याल से ये ठीक है, अच्छा, हम लोग को स्वीकार करना चाहिए। जहाँ तक हम लोग ये बोलते हैं कि हम लोग का बहू बेटी सब, मतलब जो भी है, वो लोग दूसरा जात में शादी कर रहे हैं, दूसरा, तो ये हम लोग का गलती है। हम लोग उन लोगों को सम्मान, इज्जत नहीं देंगे तो क्या होगा? वही होगा। और हम लोग का जितना युवा है, जितना है पढ़े लिखे, कोई ठिकाना का है, कोई ढंग का है, कोई वैल्यूएशन नहीं, कुछ का यही नहीं है उन लोग का। क्या है हम लोग का? हम लोग का समाज इतना पढ़े लिखे युवा है, हम लोग समाज के बारे में सोचते हैं, यहाँ पे हम लोग का खुद का ठिकाना नहीं। हमारा बहू बेटी हमारा राज्य छोड़ के दूसरा दिल्ली, मुंबई जैसे शहरों में काम कर रहे हैं, इसके लिए गुनहगार कौन है? हम लोग हैं। हम लोग कुछ बोल पाते हैं? अगर हम लोग अपना बहू बेटियों से अगर प्यार हो तो एक भी बहू बेटी झारखंड से बाहर कदम ही नहीं रखता। उन नेताओं का ये कर सबक सिखाते हैं हम लोग। अगर हम लोग अपना बहू बेटियों से हम लोग को प्यार होता ना, उन नेताओं का, जिन नेताओं की वजह से हम लोग का बहू बेटी दूसरे राज्यों में जा रहे हैं मजदूरी करने के लिए जा रहे हैं, उनका हालात खराब है, इसके लिए हम लोग गुनहगार हैं। अगर हम लोग अपना बहू बेटियों से हम लोग से प्यार होता ना, तो इन नेताओं का अब तक तो सबक सिखा देता। एक भी, जितना भी नेता है, एमएलए है, मंत्री, इन लोग के खिलाफ हम लोग कुछ बोल पाते हैं? हम लोग तो हिजड़े हैं रे, हिजड़े। किस चीज का हम लोग घमंड करते हैं? जब अभी हम लोग को जैसे कि सुप्रीम कोर्ट ने फैसला दिया, उन लोग को अधिकार देने का बात जब आ रहा था, हम लोग को दूसरा समाज में शादी करा, लेकिन गलती उन लोग का नहीं है, गलती हम लोग का है। आदिवासी समाज का युवा कहाँ? हम तो कुछ नहीं है। कौन चीज का ढंग का है? अपना लूर है क्या है? कुछ नहीं है। अरे, अपना बहू बेटी दूसरा राज्य में जा रहे हैं, हम लोग को फर्क होना चाहिए। फर्क पड़ता है? कोई फर्क नहीं पड़ता है। क्या है, हम लोग मर्दानगी थोड़ी है जो फर्क पड़ेगा। कुछ हम लोग का भी कुछ ये नहीं है, कुछ नहीं है। अगर होता तो हम लोग आज, अगर होता कि हम लोग का बहू बेटियों को यहीं पे रोजगार मिलना चाहिए, जितना भी लोग हैं यहाँ झारखंड के लोग हैं, आदिवासी लोग हैं, उन लोग को यहाँ से किसी को बाहर जाने का जरूरत नहीं पड़ता। अगर हम लोग सही अच्छे यह होते, हम लोग का बहू बेटियों से हम लोग को प्यार होता, यह होता, तो एक भी लड़की झारखंड से बाहर कदम नहीं रखता। घर पे ही नहीं, जितना भी हम लोग का पढ़े लिखे युवा है, सब नहीं जाता। लेकिन हम लोग को क्या युवा है, जितने पढ़े लिखे सब तो बेकार है, हिजड़े जैसे खड़े हैं। किस चीज का हैसियत हम लोग के पास है? कुछ नहीं है। हम लोग का कोई वैल्यू है? कुछ वैल्यू नहीं है। खाली हम लोग मर्द है, खाक का मर्द रहे, हिजड़े ऐसा तुम लोग अपना झारखंड राज्य पाकर भी भिखारी की तरह फड़फड़ा रहे हो। नेताओं को कब तक सबक सिखा देता हम लोग? अगर अपना दुलड़ करते ना, नेताओं को अभी तक सबक सिखाता, चाहे वो एमएलए हो, एमपी हो या सीएम हो, लेकिन हम लोग को तो कुछ फर्क ही नहीं पड़ता है। क्या फर्क पड़ेगा? कुछ फर्क नहीं सकते हैं उन नेताओं के लिए। बोलना तो दूर की बात, उनके लिए बोल ही नहीं सकते, बस दलाली करना आता है। झारखंड के युवा में क्या है? हम लोग बोलते हैं, खाक का मर्दानगिरी, हिजड़े है साला, सबके सब। पढ़ लिख जाने से कुछ नहीं होता, सम्मान के साथ जीने को होता है। लेकिन हम लोग कहाँ सम्मान है? हम लोग खुद का ठिकाना है, हमारा बहू बेटी हम लोग को छोड़ के दूसरा समाज में जा रहा है। इसके लिए गलती उन लोगों का नहीं है, बिल्कुल हमारा समाज का गलती। उन लोगों को समाज में सम्मान नहीं मिलता, डायन के नाम पे हत्या होता था, हम लोग कुछ बोल पाते? छेड़छाड़ करता है बाहरी लोग, जैसे मुसलमान लोग छेड़छाड़ करता है, कुछ बोल पाता है? औकात नहीं है रे। जितना भी नेता है बिका हुआ है, जनता भी बिका हुआ है, पूरा के पूरा बिका हुआ है। क्या है, क्या कर सकते हैं हम लोग? कुछ हम लोग में कुछ औकात है? कुछ नहीं है। जितना भी हुआ है, क्या पढ़े लिखे अपना झारखंड राज्य पाकर भिखारी की तरह गिड़गिड़ा रहे हैं। क्या औकात हम लोगों का? बाहर में नौकरी कर रहे हैं, क्या हैसियत है? वहाँ बाहर के लोग आकर नौकरी कर रहे हैं, हम लोग का बहू बेटी की इज्जत लूट रहे हैं। नेता, एमएलए, एमपी के लोग, कुछ बोलने का हम लोग में हैसियत है? कुछ नहीं है हम लोग रे। कुछ औकात है? कुछ नहीं है। बोलने का हम लोग में दम है? कुछ नहीं है। क्या कर सकते हैं हम लोग? वैसे ही हम लोग का हालात बना हुआ है। इन लोग के लिए गलती हम लोग का है, हम लोग खुद को सुधरना पड़ेगा। जो नेता काम नहीं, वो ठोक के सीधा करना होगा। ये राज्य हमारा है, हम लोग काम नहीं करेंगे तो तुमको सत्ता से उखाड़ फेंकेंगे, चाहे वो सीएम हो चाहे कोई भी हो। इन लोग के लिए बोलने का अगर नहीं है तो हम लोग को जो नहीं बोल सकते तो हम लोग में क्या ही है, कोई फर्क नहीं है। बाकी समाज लोग अभी इतना कुछ आगे बढ़ चुका है, हम लोग का वैसे कैसे ही हालात है, इतना कुछ किए हम लोग, कुछ कर सकते हैं? अपने राज्य पाकर भिखारी की तरह गिड़गिड़ा रहे हैं। इतने सारे पढ़े लिखे हुआ है, बस बाहर मजदूरी कर रहे हैं, मजदूरी करके फिर से ही सड़ते जा रहे हैं। अपना झारखंड राज्य का नौकरी बस बिक रहा है, सब कुछ बिक रहा है झारखंड में, क्या नहीं बिक रहा है? नेता भी बिका हुआ है, जनता भी बिका हुआ है, सब बिका हुआ है, पढ़े लिखे सब बिका हुआ है। अपना हैसियत है ना औकात है, कुछ है, कुछ बोल नहीं पाते, कुछ कर नहीं पाते। अपना राज्य बिका कर भी हम लोग को अपना राज्य तो मिल गया, लेकिन क्या है, मिलने के बावजूद भी हम लोग भिखारी की तरह दूसरे राज्य में जा रहे हैं, भीख मांग रहे हैं, जबकि हमारे राज्य में सब कुछ होते हुए भी। ये गलती हम ही लोग का है। हम ही लोग अपना मतलब पढ़े लिखे, पढ़ लिख कर भी हम लोग सिर्फ किताब का पढ़े लिखे, हम लोग समाज का आगे कैसे बढ़ाएंगे, कैसे हम लोग का डेवलपमेंट होगा, कैसे हम लोग यहाँ के लोगों को रोजगार मिलेगा, इसके बारे में हम लोग सोचते हैं? कुछ नहीं है। ऐसे ही हालात बना हुआ है, तो सबके सामने भी हम ही लोग का गलती है, मेन गलती है। अब जितना भी लोग माझी परगना लोग है, मुंडा मानकी लोग, ये लोग साले सीमित है, कुत्ता की तरह भौंकने वाला, इन लोगों में कुछ औकात नहीं है। क्या है ये लोग, हाँ? खाली छोटा मोटा जो लोग गरीब होता है, उन लोग को पसंद करता है। अगर इन लोग को इतनी हिम्मत होता है ना, अब तक सीएम पीएम का बैंड बजा के रख देता झारखंड में। कहा था इन लोगों को बोलने का, क्या है ये लोग? जितना है मुंडे है, मनकी है, जितना सब ये लोग खाली छोटा मोटा दलाल है, कुछ नहीं है, ये लोग कुछ नहीं कर सकते। ये लोग में हैसियत है ना, क्या है, कुछ नहीं है ये लोग में। बस अब वो तो इनका उनका करता है, क्या करता है, क्या ऐसे जितना भी सामाजिक संगठन झारखंड में है, चाहे जितना भी है, कुछ नहीं है, सब के सब बेकार है, किसी काम का नहीं है। कौन चीज का? सिर्फ सेंगेल अभियान को छोड़कर किसी में इतना कमी नहीं है, कुछ बोल भी नहीं सकता है। बड़े नेताओं के खिलाफ कुछ बोल सकते हैं, बस लड़ेंगे तो एसपी डीसी लोग के साथ लड़ेंगे। लड़ना है सरकार से लड़ो ना, जो एमएलए एमपी तुम्हारे, वही तो लोग क्या है, नौकर है, लोग क्या करेंगे? जो बोलेगा वही को ये सरकार ही करेगा ना। लेकिन सरकार के खिलाफ बोलने का औकात, इतना भी सामाजिक संगठन सब के सब बेकार है। पढ़ा लिखा युवा नौजवान क्या है? कुछ है? कुछ नहीं है, सब के सब बेकार है। क्या होगा? ऐसे ही हालात बना हुआ है हम लोगों का। हम लोग को समझते हैं युवा है, हम लोग कहाँ की युवा? अरे हिजड़े, हिजड़े सब के सब ऐसे ही है। हम लोग क्या कर सकते हैं? हम लोगों के पास क्या कुछ है? हमारा बहू बेटी जा रहा है झारखंड में, सब कुछ लुटा जा रहा है, कुछ बोलने का औकात नहीं है। अगर हम लोग अपना समाज से प्यार होता, दृढ़ होता ना, नेताओं का चिथड़े उड़ा देता साला झारखंड। एक भी दलाली नेता झारखंड में जीतता ही नहीं, डर से वो अपना सत्ता ही छोड़ता, हम नहीं लड़ेंगे बोलता। जो नेता हिम्मत वाला होगा, जो मेहनती होगा, समाज के बारे में वही खड़ा होता। तो खड़ा होने का सवाल ही नहीं पैदा, डर से साला मर जाता। जानता है, जानता बुड़बक है, बेवकूफ है, आदिवासी सब के सब बेवकूफ है। लोग क्या है, जानते हैं। अरे ये समझ लो, क्या करेंगे ये लोग? नेता लोग कुछ कर सकते हैं? अरे बोका बंदर आदिवासी है साला, क्या यार, इसको काटो फेंको, कुत्ता है साला, इसका कोई वैल्यू वैसा नहीं है। सब आजकल हम लोग का सीएम को वैल्यू, हम लोग का सीएम का जो क्या कोई वैल्यू है? इधर कुत्ता सीएम बोलता है ना, आदिवासी को सरकार थोड़ी ये समझते हैं, इंसान कुत्ता है, अरे रास्ता पे गिरा है कुत्ता, मर गया, हटा दो रे, उतनी वैल्यू है। घमंड है। हम लोग खुद का सेल्फ रिस्पेक्ट यही नहीं है हम लोग के पास, हम लोग क्या कर सकते हैं? ऐसे ही हालात बना हुआ है झारखंड में, पूरा झारखंड जहाँ आदिवासी एरिया है, पूरा का पूरा ऐसे ही बना हुआ है, कोई फर्क नहीं पड़ता है। सब कुछ लूटा जा रहा है, इज्जत लूट रहा है, नौकरी लूट रहा है, सब कुछ लूट रहा है, हिजड़े की तरह देख रहा है, औकात नहीं है। और जितना भी सामाजिक संगठन बने हैं, जितना तरह तरह को, वो तो सब के सब बेकार है, हिजड़े लोग में क्या औकात है, कुछ नहीं कर सकते ये लोग। वो डीसी से ये बोल रहा है, सरकार से लड़ने की हिम्मत, लड़ो ना, उन लोग के बोल सकता है। अगर बोलता तब तो हम लोग झारखंड कितना डेवलपमेंट होता, कितना वैसे दलाल नेता झारखंड में खड़ा ही नहीं होता। अगर जनता सही होता ना, दलाल नेता खड़ा, वही नेता खड़ा होता जिसमें हिम्मत होता है, ईमानदारी होता है, आदिवासियों के लड़ने के लिए जज्बा होता है, वही खड़ा हो सकता है। पद भी खड़ा होने के लिए वही खड़ा होता है, लेकिन जनता बेवकूफ है, बुड़बक है। जनता लोग क्या करे, कुछ नहीं है। ये लोग बस कुत्ता की तरह भौंकने वाला है, कुछ नहीं कर सकता है। हंडिया दो चकना दे दो, बिक जाएगा। इन लोगों का क्या औकात है? जनता है, नेता भी जानता है। जितना भी हम लोग के बड़े बड़े आदमी सब, वो लोग भी जानता है कि बोका बंदर आदिवासी है यार। कोई अपना भाषा बोलने तक को यह नहीं है, क्योंकि जानता है कि आदिवासी कुछ नहीं। ये लोग का पढ़ा लिखा भी है, ये लोग का नेता भी ये लोग को सपोर्ट नहीं करते, इसका जनता भी, नेता भी, ये लोग का सीएम ये लोग को भी सपोर्ट नहीं करते। ये लोग मारो, काटो, कुत्ता की तरह फेंक दो, कोई फर्क नहीं पड़ने वाला है, क्योंकि ये लोग बिकाऊ है। क्या ये लोग का हैसियत है? उसी तरह का हम लोग का हालात बना हुआ है। यही सच्चाई है। जब तक हम लोग अपने अंदर, हम लोग अपने समाज के प्रति, अपने लोगों के प्रति रिस्पेक्टिव नहीं होगा, तो हम लोग का जो महिला है, हम लोग रिस्पेक्ट देगा? अरे भेवड़ा, हम लोग का महिला हमें क्यों रिस्पेक्ट देगा? हम में कोई मर्दानगी, हम लोग कुछ है? कुछ नहीं है रे, भड़वा है, दलाल है हम लोग का, वही तो है। तो हम लोग अभी संपत्ति का जैसे अभी बात हुआ तो हम लोग को लगने लगा कि ऐसे ऐसे होगा, लेकिन हम लोग सही रहेंगे तो क्यों ठीक ये होगा? वो लोग क्यों जाएंगे दूसरा समाज में? हम लोग अगर खुद, हम लोग का तो सिर्फ यही कुछ नहीं है यार, हैसियत हम लोग के पास, झारखंड राज्य तो पा गया, लेकिन बोलने का औकात है, लड़ने का औकात है, किसी में कुछ नहीं है। अब लड़कियां भी समझ चुकी है, तो ये लोग बिकाऊ है, कुछ नहीं है। मर्दानगी, किस चीज का मर्दानगी रे? इज्जत का रक्षा नहीं कर सकते, उनके लिए बोल नहीं सकती हो, वहाँ बाहर देश जा रहे हैं कमाने के लिए, तब तुम्हारा में यह नहीं हो रहा है, तो किस चीज का तुम खुद को मर्दानगी समझते हो? तो क्यों नहीं छोड़ेगा? गलती नहीं है, गलती हम लोगों का है, खुद पे झांक के देखना है हम लोगों को। तब हम लोग सुधरेंगे तो अपने आप समाज सुधरेगा। जब तक हम लोग सच्चाई नहीं बोल सकते हैं, गलत चीज का विरोध नहीं कर सकेंगे, तो क्या है, कौन चीज का मर्दानगी रे? अपने समाज से अगर तुम विरोध करते हो, लड़ते हो, तो जिस तरह गोमके किसी चीज से डरता नहीं, डायरेक्ट सीधे आंख पे आंख बोल देता है, क्योंकि वो समाज से विरोध करता, तभी तो बोल सकता है ना, उसमें हिम्मत है, जानता है, समाज से विरोध करता है, तभी तो बेबाक होके बोलता है, वो गलत है तो गलत है, ऐसे बोलता है। लेकिन हम लोग को ऐसे करना होगा, तभी जाके हम लोग खुद के अंदर में झांकना होगा कि हम लोग गलत है। जब तक हम लोग कुछ सही सच्चा ये नहीं करेंगे, ऐसे ही हम लोग का बहू बेटे हमें छोड़ के जाएंगे। वो लोग समझ चुका है, ये लोग क्या है, लोग का तो औकात ही नहीं है, बिकाऊ है, दलाल है, लोग क्या है, कौन चीज का मर्दानगी? तो अच्छा दूसरा समाज में जाके अपना शादी रचा करके, ब्याह करके अच्छा से गुजर रहे, वो सोचेगा ना। हम लोग का कुछ ठिकाना है? खाली नाम का मर्दानगी होने से कुछ नहीं होता है। समाज के लिए अपने पास करने के लिए कुछ होना, समाज से दृढ़ होना चाहिए, सबको बराबर सम्मान मिलना चाहिए। लेकिन हम लोग का समाज में नहीं है, लड़की लोग यहाँ नहीं बैठ सकता, वो मीटिंग में नहीं जा सकता, वो नहीं है, हम लोग भेदभाव ऐसे करते हैं, इसीलिए हम नहीं पाते हैं। तो कौन चीज का मर्दानगी रे हम लोग? जब तक हम लोग में सुधार नहीं है, हम लोग के समाज के प्रति, बहू बेटियों के प्रति हम लोग प्यार नहीं दे सकते, तो हम लोग का कुछ यह नहीं है, वैल्यूएशन नहीं है हम लोग का, कुछ नहीं है। ऐसे ही कुत्ता की तरह सरकार भी इस लोगों को वैल्यू नहीं देता। आदिवासी बोले, "अरे मरा हुआ रे कुत्ता, हटा दो इसको, कोई फर्क नहीं, तुम इंसान हो या कि इंसान।" हम लोग को थोड़ा इंसानियत मानता है, कुछ इंसानियत नहीं हम लोग का, वो जानता है सरकार हम लोग का, हम इन लोग का समाज से एमएलए, एमपी, मुख्यमंत्री, राष्ट्रपति तक बन रहा है, क्या इन लोग का इसलिए बोलने का औकात है? कुछ नहीं है। और जो लोग बना, दलाली करके बना, ईमानदारी से आदिवासित्व का मुद्दा को लेकर कोई बना नहीं। जितना भी है एमएलए, एमपी, सीएम, जितना भी कुछ बना है, सब दलाली करके बना है। समाज के प्रति वो लोग यही नहीं है, कुछ नहीं है। दूसरा समाज के लोग अपने समाज के साथ कुछ होगा तो पूरी दुनिया से भिड़ जाते हैं, लेकिन हम लोग में इतनी हैसियत है? अरे बिकाऊ माल है, नेता बिका हुआ है, जनता भी बिका हुआ है, हैं? इसी तरह हम लोग का बहू बेटिया भी समझ चुका है, इन लोगों में कुछ यही नहीं है, तो बिकाऊ दलाल किस्म का है, तो क्यों छोड़ के नहीं जाएगा? इसीलिए हम लोग अपने अंदर में झांक के देखना होगा कि हम लोग का गलती कहाँ है। तब हम लोग जब सबको सम्मान, हम लोग का बहू बेटी, अगर हम लोग का समाज में सम्मान क्यों जाएगा? दूसरा समाज में क्यों जाएगा? हाँ? हम लोग का समाज डांस कर रहे, बलात्कार तो हो चुका है हम लोग का समाज। हिजड़े की तरह बड़ा बड़ा झारखंड में खुद को मर्दानगी समझता है, सब के सब दलाल बड़ा है, कुछ नहीं लोग में हैसियत है, तो छोड़ के क्यों नहीं जाएगा? इसीलिए हम लोग को जब तक हम लोग अंदर में अपने प्रति, अपने लोगों के प्रति सम्मान प्यार नहीं दे सकते। हाँ। सेंगेल समरू जी, समय हो गया आपका बात। हाँ सर। सही बात आपने रखा है। तो कल हम लोग हाँ सर, हाँ सर। आपा डीएम, कलेक्टर, एसपी आदि को पांच राज्य में कम से कम सेंगेल की तरफ से ज्ञापन पत्र देंगे, इस पर तक करेंगे। जोहार। ओके सर, thank you. जोहार सर। ᱡᱚᱦᱟᱨ᱾ ᱟᱫᱚ ᱢᱟ ᱥᱚᱢᱚᱭ ᱯᱟᱨᱚᱢ ᱟᱠᱟᱱ ᱨᱮᱦᱚᱸ ᱟᱵᱚᱨᱮᱱ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱡᱩᱢᱤᱫ ᱵᱟᱠᱷᱮᱬ ᱤᱧ ᱵᱟᱠᱷᱮᱬ ᱨᱟᱠᱟᱵ ᱤᱫᱤᱭᱮᱫ ᱛᱟᱵᱚᱱᱟ, ᱢᱚᱱᱮ ᱡᱤᱣᱤ ᱛᱮᱵᱚ ᱛᱮᱞᱟ ᱨᱟᱠᱟᱵᱟ᱾ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱦᱟᱥᱟ ᱟᱨ ᱫᱤᱥᱚᱢ ᱡᱤᱛᱠᱟᱹᱨᱤᱭᱟᱹ ᱥᱤᱫᱚ ᱢᱩᱨᱢᱩ ᱟᱨ ᱵᱤᱨᱥᱟ ᱢᱩᱱᱰᱟᱹ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ, ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ ᱡᱚᱦᱟᱨ ᱟᱨ ᱜᱚᱰᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟᱞᱮᱯᱮ, ᱡᱮᱢᱚᱱ ᱟᱞᱮ ᱦᱤᱸᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ ᱪᱟᱵᱟᱜ ᱢᱟ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚ ᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ, ᱫᱷᱚᱨᱚᱢ, ᱦᱟᱥᱟ, ᱵᱷᱟᱥᱟ, ᱢᱟᱹᱱ ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱞᱮ ᱵᱟᱧᱪᱟᱣ ᱫᱚᱦᱚ ᱫᱟᱲᱮᱭᱟᱜ ᱢᱟ᱾ ᱯᱷᱟᱞᱛᱩ ᱠᱟᱹᱢᱤ, ᱱᱤᱥᱟᱹ ᱦᱤᱸᱥᱟᱹ, ᱵᱷᱳᱴ ᱠᱤᱨᱤᱧ ᱟᱹᱠᱷᱨᱤᱧ ᱟᱨ ᱵᱩᱞᱩᱜ ᱞᱮ ᱵᱟᱹᱜᱤ ᱢᱟ, ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱵᱽᱲᱤ ᱠᱩᱢᱵᱽᱲᱩ, ᱥᱣᱟᱨᱛᱷᱤ ᱟᱨ ᱵᱟᱹᱲᱤᱡ ᱦᱚᱲ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ ᱢᱟ ᱟᱞᱮ ᱥᱟᱞᱟᱜ ᱛᱮ ᱟᱞᱮᱨᱤᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱜᱼᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱷᱤ, ᱡᱮᱢᱚᱱ ᱟᱡᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱠᱤᱨᱤᱭᱟᱹ ᱦᱟᱛᱟᱣ ᱛᱟᱵᱚ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱥᱚᱵᱷᱟ ᱠᱟᱛᱮ ᱤᱧ ᱟᱨ ᱟᱞᱮ ᱠᱤᱨᱤᱭᱟᱹ ᱞᱮ ᱦᱟᱛᱟᱣ ᱮᱫᱟ ᱪᱮ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱮᱢᱟᱱ ᱵᱟᱧᱪᱟᱣ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱟᱞᱮ ᱟᱥᱤᱨᱵᱟᱫᱽ ᱮᱢᱟ ᱞᱮᱯᱮ, ᱡᱮᱢᱚᱱ ᱟᱞᱮ ᱞᱟᱜᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱟᱫᱚ ᱜᱚᱢᱠᱮ ᱠᱚ, ᱢᱟ ᱟᱵᱚᱣᱟᱜ ᱱᱚᱣᱟ ᱡᱩᱢᱤᱫ ᱵᱟᱠᱷᱮᱬ ᱥᱟᱞᱟᱜ, ᱠᱤᱨᱭᱟᱹ ᱦᱟᱛᱟᱣ ᱥᱟᱞᱟᱜ ᱟᱵᱚᱣᱟᱜ ᱱᱚᱣᱟ ᱡᱩᱢ ᱫᱚ ᱛᱮᱦᱮᱧ ᱵᱚ ᱡᱤᱨᱟᱹᱣᱟ᱾ ᱡᱚᱦᱟᱨ᱾ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ ᱢᱮᱱᱠᱷᱟᱱ ᱪᱮᱱᱮᱞ ᱥᱟᱵᱥᱠᱨᱟᱭᱤᱵ ᱯᱮ, ᱡᱮᱢᱚᱱ ᱥᱮᱸᱜᱮᱞᱟᱜ ᱥᱟᱱᱟᱢ ᱞᱮᱠᱟᱱ ᱟᱯᱰᱮᱴ ᱱᱚᱣᱟ ᱪᱮᱱᱮᱞ ᱨᱮ ᱟᱯᱞᱳᱰᱚᱜ ᱠᱟᱱᱟ᱾ ᱚᱱᱟᱛᱮ ᱥᱮᱸᱜᱮᱞ ᱥᱟᱶᱛᱟ ᱱᱤᱭᱩᱡᱽ ᱮᱠᱥᱯᱨᱮᱥ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱥᱮᱸᱜᱮᱞ ᱡᱚᱦᱟᱨ᱾